ᱛᱚ ᱱᱚᱣᱟ ᱠᱚ ᱢᱤᱛᱟᱹᱧ ᱠᱟᱱᱟ ᱡᱮ ᱟᱢ ᱫᱚ ᱦᱚᱲ ᱨᱮᱱ ᱵᱟᱹᱦᱩ ᱪᱟᱜ ᱮᱢ ᱟᱹᱜᱩ ᱟᱠᱟᱫᱮᱭᱟ᱾ ᱜᱟᱛᱮ ᱢᱮᱱᱛᱮᱞᱤᱧ ᱟᱹᱜᱩ ᱞᱮᱫᱮᱭᱟ, ᱩᱱᱤ ᱟᱹᱞᱤᱧ ᱡᱳᱨ ᱡᱚᱵᱚᱨ ᱠᱟᱛᱮ ᱠᱚ ᱵᱟᱯᱞᱟ ᱦᱚᱪᱚ ᱠᱮᱫ ᱞᱤᱧᱟ᱾ ᱵᱟᱹᱦᱩ ᱢᱟᱠᱚ ᱵᱟᱯᱞᱟ ᱦᱚᱪᱚ ᱠᱮᱫ ᱵᱮᱱ, ᱥᱟᱶᱛᱮ ᱵᱟᱹᱦᱩ ᱥᱟᱶᱛᱮ ᱜᱤᱫᱽᱨᱟᱹ ᱦᱚᱸ ᱯᱷᱤᱨᱤ ᱵᱮᱱ ᱧᱟᱢ ᱠᱮᱫᱮᱭᱟ᱾ ᱦᱮᱸ, ᱚᱱᱠᱟ ᱜᱮ᱾ ᱦᱳᱭ ᱢᱟ ᱥᱟᱱᱟᱢ ᱫᱤᱥᱚᱢ ᱦᱚᱲ ᱠᱚ, ᱡᱟᱦᱟᱸ ᱠᱟᱛᱷᱟ ᱵᱚᱱ ᱟᱸᱡᱚᱢ ᱠᱮᱜᱼᱟ, ᱡᱟᱦᱟᱸ ᱫᱚ ᱚᱱᱤᱛᱟ ᱢᱟᱹᱡᱷᱤᱭᱟᱜ ᱠᱟᱛᱷᱟ, ᱡᱟᱦᱟᱸ ᱟᱭᱟᱜ ᱡᱤᱵᱚᱱ ᱥᱴᱨᱟᱜᱮᱞ, ᱡᱤᱵᱚᱱ ᱛᱟᱲᱟᱢ ᱰᱟᱦᱟᱨ ᱨᱮ ᱛᱤᱱᱟᱹᱜ ᱜᱟᱱ ᱥᱚᱢᱚᱥᱥᱟ ᱯᱷᱮᱥ ᱦᱩᱭ ᱟᱠᱟᱱ ᱛᱟᱭᱟ, ᱢᱮᱱᱠᱷᱟᱱ ᱱᱤᱛᱚᱜ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱠᱤᱱ ᱫᱩᱲᱩᱵ ᱟᱠᱟᱱᱟ᱾ ᱦᱳᱭ ᱜᱚᱢᱠᱮ, ᱢᱟ ᱯᱩᱭᱞᱩ ᱨᱮ ᱡᱚᱦᱟᱨ ᱥᱟᱶᱛᱟ ᱮᱵᱷᱮᱱ ᱟᱨ ᱵᱤᱫᱩ ᱪᱟᱸᱫᱟᱱ ᱠᱷᱚᱡ᱾ ᱛᱚ ᱢᱟᱥᱮ ᱟᱵᱮᱱᱟᱜ ᱯᱩᱭᱞᱩ ᱨᱮ ᱠᱟᱹᱴᱤᱡ ᱩᱯᱨᱩᱢ ᱵᱮᱱ ᱞᱟᱹᱭ ᱛᱟᱵᱮᱱᱟ᱾ ᱡᱚᱦᱟᱨ ᱜᱮ᱾ ᱟᱹᱞᱤᱧᱟᱜ ᱩᱯᱨᱩᱢ ᱫᱚ, ᱟᱹᱞᱤᱧᱟᱜ ᱧᱩᱛᱩᱢ ᱫᱚ ᱢᱤᱴᱷᱩᱱ ᱠᱤᱥᱠᱩ ᱟᱨ ᱟᱹᱛᱩ ᱫᱚ ᱥᱟᱢᱥᱩᱱᱫᱚᱨᱯᱩᱨ, ᱯᱳᱥᱴ ᱫᱚ ᱦᱩᱭᱩᱜ ᱠᱟᱱᱟ ᱪᱳᱣᱛᱟᱞᱟ ᱵᱷᱟᱜᱽᱣᱟᱱ, ᱛᱷᱟᱱᱟ ᱫᱚ ᱟᱫᱽᱨᱟ, ᱡᱮᱞᱟ ᱫᱚ ᱯᱩᱨᱩᱞᱤᱭᱟᱹ᱾ ᱦᱳᱭ᱾ ᱦᱮᱸ, ᱟᱹᱞᱤᱧ ᱜᱮ ᱡᱟᱦᱟᱸᱭ ᱜᱚᱲᱚ ᱞᱤᱧ ᱮᱢ ᱠᱟᱫᱮᱭᱟ, ᱟᱥᱨᱚᱭ ᱞᱤᱧ ᱮᱢ ᱠᱟᱫᱮᱭᱟ, ᱟᱹᱞᱤᱧ ᱜᱮ ᱩᱱᱤ ᱫᱚ᱾ ᱛᱚ ᱡᱮ ᱦᱤᱞᱳᱜ ᱟᱹᱞᱤᱧᱮ ᱠᱷᱚᱡᱽ ᱞᱮᱫ ᱞᱤᱧᱟ, ᱩᱱ ᱦᱤᱞᱳᱜ ᱫᱚ ᱯᱷᱳᱱ ᱛᱮᱜᱮ ᱢᱮᱛᱟᱜ ᱞᱤᱧᱟ ᱡᱮ ᱱᱚᱝᱠᱟ ᱱᱚᱝᱠᱟ ᱡᱟᱶᱟᱭ ᱚᱲᱟᱜ ᱨᱮᱠᱚ ᱫᱟᱞ ᱠᱟᱫᱤᱧᱟ, ᱛᱚ ᱦᱮᱡ ᱞᱮᱱ ᱠᱷᱟᱡ ᱫᱚ ᱱᱟᱯᱟᱭ ᱠᱚᱜᱼᱟ᱾ ᱛᱚ ᱩᱱ ᱡᱚᱠᱷᱚᱱ ᱟᱹᱞᱤᱧ ᱞᱤᱧ ᱢᱮᱛᱟᱭ ᱠᱟᱱᱟ, ᱧᱮᱞ ᱢᱮ, ᱟᱢ ᱫᱚ ᱢᱤᱫᱴᱟᱝ ᱮᱴᱟᱜ ᱦᱚᱲ ᱨᱮᱱ ᱦᱚᱲ ᱠᱟᱱᱟᱢ ᱟᱨ ᱤᱧ ᱫᱚ ᱪᱤᱠᱟᱹᱛᱤᱧ ᱪᱟᱞᱟᱜᱼᱟ? ᱛᱚ ᱵᱟᱝ ᱵᱟᱝ ᱠᱟᱛᱷᱟ ᱪᱮᱫ ᱜᱮ ᱵᱟᱭ ᱟᱸᱡᱚᱢ ᱮᱫᱟ, ᱢᱮᱱᱫᱟ ᱟᱢ ᱫᱚ ᱦᱮᱡ ᱛᱮᱜᱮ ᱞᱟᱜᱟᱣ ᱢᱮᱭᱟ᱾ ᱛᱟ ᱮᱱᱛᱮ ᱨᱮᱦᱚᱸ ᱞᱤᱧ ᱢᱮᱛᱟ ᱫᱮ ᱜᱮᱭᱟ ᱡᱮ ᱟᱢ ᱫᱚ ᱮᱴᱟᱜ ᱦᱚᱲ ᱨᱮᱱ ᱦᱚᱲ ᱠᱟᱱᱟᱢ, ᱤᱧ ᱫᱚ ᱵᱟᱹᱧ ᱥᱮᱱ ᱫᱟᱲᱮᱭᱟᱜᱼᱟ, ᱥᱮᱱ ᱠᱚᱨᱛᱮ ᱜᱮᱞᱮ ᱤᱧ ᱫᱚᱧ ᱯᱷᱟᱸᱥᱟᱜᱼᱟ᱾ ᱟᱢ ᱫᱚ ᱧᱮᱞ ᱡᱚᱝ ᱢᱮ ᱚᱱᱠᱟ ᱡᱮ ᱟᱯᱮ ᱨᱮᱱ ᱯᱮᱲᱟ ᱦᱚᱲ ᱠᱚ ᱥᱮ ᱟᱢ ᱜᱚ ᱛᱟᱠᱚ, ᱟᱢ ᱵᱟ ᱛᱟᱠᱚ, ᱥᱟᱱᱟᱢᱟᱜ ᱜᱮ ᱠᱟᱛᱷᱟᱧ ᱠᱩᱞᱤ ᱠᱮᱫᱮᱭᱟ, ᱢᱮᱱᱠᱷᱟᱱ ᱢᱮᱱᱫᱟᱭ ᱩᱱᱠᱩ ᱠᱚᱫᱚ ᱚᱠᱚᱭ ᱦᱚᱸ ᱵᱟᱹᱱᱩᱜ ᱠᱚᱣᱟ᱾ ᱛᱚᱠᱷᱚᱱ ᱢᱮᱛᱟᱭ ᱠᱟᱱᱟ, ᱫᱮᱠ, ᱤᱧ ᱫᱚᱧ ᱪᱟᱞᱟᱜ ᱨᱮᱦᱚᱸ ᱵᱟᱢ ᱯᱷᱟᱸᱥᱟᱣᱤᱧᱟ ᱛᱚ? ᱛᱚ ᱢᱮᱛᱟᱞᱤᱧ ᱠᱟᱱᱟ ᱡᱮ ᱤᱧ ᱫᱚ ᱵᱟᱹᱧ ᱯᱷᱟᱸᱥᱟᱣ ᱢᱮᱭᱟ, ᱟᱢ ᱫᱚ ᱦᱮᱡ ᱛᱮᱜᱮ ᱞᱟᱜᱟᱣ ᱢᱮᱭᱟ, ᱱᱤᱭᱟᱹ ᱫᱩᱠ ᱵᱮᱲᱟ ᱨᱮ ᱵᱟᱢ ᱚᱣᱟᱨᱤᱧ ᱠᱷᱟᱡ ᱛᱤᱥᱮᱢ ᱚᱣᱟᱨᱤᱧᱟ? ᱡᱮᱦᱮᱛᱩ ᱟᱢ ᱥᱟᱞᱟᱜ ᱢᱤᱫᱴᱟᱝ ᱯᱚᱨᱤᱪᱚᱭ ᱦᱮᱱᱟᱜ ᱛᱤᱧᱟ, ᱜᱟᱛᱮ ᱥᱟᱹᱜᱟᱹᱭ ᱢᱮᱱᱟᱜ ᱛᱤᱧᱟ᱾ ᱛᱚᱠᱷᱚᱱ ᱚᱱᱟ ᱠᱚ ᱟᱹᱞᱤᱧ ᱦᱚᱸ ᱱᱟᱥᱮᱱᱟᱜ ᱞᱤᱧ ᱩᱭᱦᱟᱹᱨ ᱵᱟᱲᱟ ᱠᱮᱫᱟ᱾ ᱩᱭᱦᱟᱹᱨ ᱠᱟᱛᱮ ᱛᱚᱠᱷᱚᱱ ᱟᱫᱚ ᱮᱴᱟᱜ ᱠᱚᱫᱚ ᱵᱟᱹᱞᱤᱧ ᱦᱩᱫᱤᱥ ᱞᱮᱫᱟ ᱡᱮ ᱦᱮᱸ ᱢᱟ ᱛᱚᱵᱮ ᱦᱚᱦᱚ ᱟᱹᱞᱤᱧ ᱠᱟᱱᱟᱭ, ᱥᱮᱱ ᱞᱮᱱ ᱜᱮᱞᱤᱧ᱾ ᱚᱸᱰᱮ ᱚᱱᱮ ᱡᱮ ᱥᱮᱱ ᱠᱟᱛᱮ ᱟᱹᱞᱤᱧ ᱦᱚᱸ ᱚᱱᱠᱟ ᱢᱚᱴᱚᱨ ᱥᱟᱭᱠᱮᱞ ᱛᱮᱫᱚ ᱵᱟᱹᱞᱤᱧ ᱥᱮᱱ ᱠᱟᱱᱟ, ᱥᱟᱭᱠᱮᱞ ᱠᱚᱛᱮ ᱜᱮᱞᱤᱧ ᱥᱮᱱ ᱠᱟᱱᱟ, ᱡᱮᱦᱮᱛᱩ ᱥᱩᱨ ᱨᱮ ᱠᱟᱱᱟ᱾ ᱟᱫᱚ ᱥᱮᱱ ᱠᱟᱛᱮ ᱞᱤᱧ ᱟᱹᱜᱩ ᱠᱮᱫᱮᱭᱟ᱾ ᱟᱹᱜᱩ ᱠᱟᱛᱮ ᱮᱱᱛᱮ ᱨᱮᱦᱚᱸ ᱞᱤᱧ ᱢᱮᱛᱟᱭ ᱠᱟᱱ ᱜᱮᱭᱟ ᱡᱮ ᱧᱮᱞ ᱢᱮ, ᱤᱫᱤᱭᱮᱫ ᱢᱤᱭᱟᱹᱧ, ᱵᱟᱢ ᱡᱟᱦᱟᱸ ᱛᱤᱥ ᱵᱟᱢ ᱯᱷᱟᱸᱥᱟᱣᱤᱧᱟ ᱛᱚ? ᱢᱮᱱᱫᱟ ᱵᱟᱝ ᱠᱷᱟᱡ ᱵᱟᱝ ᱜᱮ, ᱤᱧ ᱠᱟᱛᱷᱟᱧ ᱮᱢᱟᱢ ᱠᱟᱱᱟ, ᱚᱱᱟ ᱠᱷᱟᱹᱛᱤᱨ ᱛᱮ ᱤᱧ ᱦᱚᱸ ᱜᱚᱲᱚ ᱥᱚᱯᱚᱦᱚᱫ ᱤᱧ ᱞᱟᱦᱟᱭᱮᱱᱟ᱾ ᱛᱚ ᱚᱸᱰᱮ ᱠᱷᱚᱡ ᱤᱫᱤ ᱠᱟᱛᱮ ᱥᱮᱱ ᱦᱩᱭᱱᱟ ᱟᱫᱽᱨᱟ, ᱢᱤᱛᱟᱹᱧ ᱠᱟᱱᱟ ᱡᱮ ᱰᱟᱠᱛᱚᱨ ᱴᱷᱮᱱ ᱧᱮᱞ ᱦᱚᱪᱚᱧ ᱢᱮ, ᱫᱚᱢᱮ ᱦᱟᱹᱥᱩᱧ ᱠᱟᱱᱟ, ᱵᱚᱦᱩᱛ ᱠᱤᱪᱷᱩ ᱫᱚᱢᱮ ᱧᱮᱞ ᱠᱮᱫ ᱛᱟᱭᱟ, ᱫᱚᱢᱮ ᱯᱷᱩᱞᱟᱹᱣ ᱠᱟᱱᱟ, ᱢᱮᱫ ᱠᱚᱦᱚᱸ ᱫᱚᱢᱮ ᱯᱷᱩᱞᱟᱹᱣ ᱠᱟᱱ ᱛᱟᱭᱟ᱾ ᱛᱚ ᱚᱸᱰᱮ ᱠᱷᱚᱡ ᱤᱫᱤ ᱠᱟᱛᱮ ᱥᱮᱱ ᱱᱟᱞᱤᱧ ᱟᱫᱽᱨᱟ, ᱟᱫᱽᱨᱟ ᱠᱷᱚᱡ ᱚᱸᱰᱮ ᱮᱠᱥᱨᱮ ᱦᱚᱪᱚ ᱠᱮᱫᱮᱭᱟ, ᱮᱠᱥᱨᱮ ᱦᱚᱪᱚ ᱠᱟᱛᱮ ᱚᱸᱰᱮ ᱮᱠᱥᱨᱮ ᱠᱟᱛᱮ ᱧᱮᱞ ᱠᱮᱫ ᱛᱟᱭᱟ ᱡᱮ ᱜᱩᱱᱴᱷᱤ ᱠᱚ ᱠᱮᱯᱪᱟᱨ ᱠᱟᱱ ᱛᱟᱭᱟ᱾ ᱚᱸᱰᱮ ᱠᱚ ᱢᱮᱛᱟᱞᱤᱧ ᱠᱟᱱᱟ, ᱛᱟᱦᱚᱞᱮ ᱱᱚᱣᱟ ᱫᱚ ᱚᱯᱟᱨᱮᱥᱚᱱ ᱦᱩᱭᱩᱜᱼᱟ, ᱛᱚ ᱚᱯᱟᱨᱮᱥᱚᱱ ᱦᱩᱭ ᱠᱷᱟᱹᱛᱤᱨ ᱫᱚ ᱩᱱᱟᱹᱜ ᱴᱟᱠᱟ ᱫᱚ ᱟᱢ ᱫᱚᱢ ᱮᱢ ᱫᱟᱲᱮᱭᱟᱜᱼᱟ? ᱟᱫᱚᱞᱤᱧ ᱢᱮᱛᱟ ᱠᱚ ᱠᱟᱱᱟ, ᱴᱟᱠᱟ ᱫᱚ ᱱᱤᱛᱚᱜ ᱫᱚ ᱦᱟᱸᱜ ᱡᱟᱦᱟᱸ ᱞᱮᱠᱟᱛᱮ ᱡᱚᱜᱟᱲ ᱦᱩᱭᱩᱜᱼᱟ, ᱵᱟᱹᱱᱩᱜ ᱨᱮᱦᱚᱸ᱾ ᱟᱫᱚ ᱢᱤᱫᱴᱟᱝ ᱚᱸᱰᱮ ᱩᱯᱟᱹᱭ ᱠᱚ ᱞᱟᱹᱭᱟᱫ ᱞᱤᱧᱟ ᱡᱮ ᱥᱟᱥᱛᱷᱚ ᱥᱟᱛᱷᱤ ᱠᱟᱨᱰ ᱦᱮᱱᱟᱜ ᱛᱟᱭᱟ ᱠᱤ? ᱟᱫᱚᱞᱤᱧ ᱢᱮᱱᱫᱟ, ᱠᱩᱞᱤ ᱠᱮᱫᱮᱭᱟᱞᱤᱧ, ᱢᱮᱱᱫᱟ, ᱦᱮᱸ, ᱦᱮᱱᱟᱜ ᱛᱟᱭᱟ᱾ ᱛᱚᱠᱷᱚᱱ ᱚᱱᱟ ᱤᱭᱟᱹ ᱛᱮᱜᱮ ᱛᱟᱦᱚᱞᱮ ᱚᱱᱠᱟ ᱤᱭᱟᱹ ᱠᱟᱛᱮ ᱚᱸᱰᱮ ᱢᱟ ᱟᱹᱭᱩᱵ ᱮᱱ, ᱟᱹᱭᱩᱵ ᱮᱱ ᱠᱷᱟᱡ ᱫᱚ ᱛᱚᱵᱮ ᱟᱹᱞᱤᱧᱟᱜ ᱚᱲᱟᱜ ᱞᱤᱧ ᱟᱹᱜᱩ ᱠᱮᱫᱮᱭᱟ᱾ ᱚᱲᱟᱜ ᱦᱚᱸ ᱟᱹᱜᱩ ᱠᱟᱛᱮ ᱢᱤᱫ ᱧᱤᱫᱟᱹ ᱞᱤᱧ ᱫᱚᱦᱚ ᱠᱮᱫᱮᱭᱟ᱾ ᱛᱟᱨ ᱫᱚᱥᱟᱨ ᱫᱤᱱ ᱜᱮ ᱛᱟᱦᱚᱞᱮ ᱪᱮᱫ ᱵᱩᱫᱽᱫᱷᱤ ᱦᱩᱭᱩᱜᱼᱟ? ᱛᱚ ᱥᱟᱥᱛᱷᱚ ᱥᱟᱛᱷᱤ ᱠᱟᱨᱰ ᱡᱚᱜᱟᱲ ᱦᱩᱭᱩᱜᱼᱟ᱾ ᱛᱚ ᱚᱱᱟ ᱠᱷᱟᱹᱛᱤᱨ ᱛᱮ ᱱᱚᱝᱠᱟ ᱛᱮᱢᱟ ᱵᱟᱭ ᱠᱚ ᱮᱢᱚᱜ ᱠᱟᱱ, ᱛᱟᱦᱚᱞᱮ ᱪᱮᱫ ᱵᱩᱫᱽᱫᱷᱤ ᱦᱩᱭᱩᱜᱼᱟ? ᱛᱟᱦᱚᱞᱮ ᱛᱷᱟᱱᱟ ᱞᱤᱧ ᱥᱮᱱ ᱮᱱᱟ᱾ ᱛᱷᱟᱱᱟ ᱥᱮᱱ ᱠᱟᱛᱮ ᱚᱸᱰᱮ ᱞᱤᱧ ᱢᱮᱛᱟᱜ ᱠᱚᱣᱟ ᱯᱩᱞᱤᱥ ᱠᱚ ᱡᱮ ᱱᱚᱝᱠᱟ ᱱᱚᱝᱠᱟ ᱱᱩᱭ ᱠᱩᱲᱤ ᱦᱚᱯᱚᱱᱟᱜ ᱜᱷᱚᱴᱚᱱᱟ ᱦᱩᱭ ᱠᱟᱱᱟ, ᱛᱚ ᱥᱟᱥᱛᱷᱚ ᱥᱟᱛᱷᱤ ᱠᱟᱨᱰ ᱠᱚ ᱟᱡ ᱨᱮᱱ ᱥᱟᱢᱤ ᱵᱟᱭ ᱮᱢᱚᱜ ᱠᱟᱱᱟ, ᱛᱚ ᱪᱮᱫ ᱩᱯᱟᱹᱭ ᱦᱩᱭᱩᱜᱼᱟ? ᱛᱚ ᱩᱱᱠᱩ ᱠᱚ ᱢᱮᱱᱫᱟ, ᱛᱟᱦᱚᱞᱮ ᱴᱷᱤᱠ ᱟᱪᱷᱮ, ᱩᱱᱤᱭᱟᱜ ᱱᱚᱢᱵᱚᱨ ᱞᱟᱹᱭ ᱛᱟᱭ ᱢᱮ᱾ ᱱᱚᱢᱵᱚᱨ ᱮᱠᱴᱩ ᱵᱟᱲᱟᱭ ᱛᱟᱦᱮᱸ ᱠᱟᱱᱛᱮ ᱱᱚᱢᱵᱚᱨ ᱠᱚᱞᱤᱧ ᱞᱟᱹᱭᱟᱫ ᱠᱚᱣᱟ, ᱛᱟᱨᱯᱚᱨ ᱦᱚᱦᱚ ᱟᱫᱮᱭᱟ ᱠᱚ, ᱵᱟᱭ ᱦᱤᱡᱩᱜ ᱠᱟᱱ ᱛᱟᱦᱮᱱᱟ᱾ ᱛᱚ ᱵᱟᱭ ᱦᱤᱡᱩᱜ ᱠᱟᱱ ᱠᱷᱟᱡ ᱢᱮᱱ ᱫᱟᱠᱚ, ᱛᱟᱦᱚᱞᱮ ᱚᱸᱰᱮ ᱵᱷᱤᱞᱮᱡᱽ ᱯᱩᱞᱤᱥ ᱠᱚ ᱠᱷᱚᱵᱚᱨ ᱦᱩᱭᱩᱜᱼᱟ, ᱛᱚ ᱟᱢ ᱫᱚ ᱛᱤᱱᱟᱹᱜ ᱜᱷᱟᱹᱲᱤᱡ ᱟᱨᱚᱢ ᱛᱟᱦᱮᱱᱟ, ᱩᱱᱟᱹᱜ ᱡᱮ ᱫᱚᱢᱮ ᱞᱮᱴᱚᱜ ᱠᱟᱱᱟ᱾ ᱛᱚ ᱚᱱᱮ ᱚᱱᱠᱟ ᱠᱟᱛᱮ ᱟᱭᱢᱟ ᱜᱷᱟᱹᱲᱤᱡ ᱛᱟᱦᱮᱸ ᱦᱩᱭᱱᱟ, ᱵᱟᱝ ᱜᱮᱠᱚ ᱦᱮᱡ ᱞᱮᱱᱟ᱾ ᱛᱚ ᱢᱮᱛᱟ ᱫᱤᱧᱟᱹ ᱠᱚ, ᱛᱟᱦᱚᱞᱮ ᱟᱢ ᱫᱚ ᱥᱮᱱᱚᱜ ᱢᱮ ᱚᱲᱟᱜ, ᱟᱞᱮ ᱦᱟᱸᱜ ᱯᱷᱳᱱ ᱠᱟᱛᱮ ᱞᱮ ᱦᱚᱦᱚᱣᱟᱭ ᱠᱟᱱᱟ, ᱰᱚᱠᱩᱢᱮᱱᱴᱥ ᱠᱚᱞᱮ ᱫᱚᱦᱚᱭ ᱛᱟᱭᱟ, ᱟᱨ ᱞᱮ ᱯᱷᱳᱱ ᱟᱢᱟ ᱦᱟᱸᱜ᱾ ᱛᱚ ᱚᱱᱠᱟ ᱚᱱᱠᱟ ᱠᱟᱛᱮ ᱯᱟᱨᱚᱢ ᱱᱟ ᱠᱤᱪᱷᱩ ᱠᱷᱚᱱ᱾ ᱛᱚ ᱠᱤᱪᱷᱩ ᱫᱩᱨ ᱟᱹᱞᱤᱧ ᱦᱚᱸᱞᱤᱧ ᱦᱮᱡ ᱮᱱᱟ ᱚᱸᱰᱮ ᱠᱷᱚᱡ᱾ ᱦᱮᱡ ᱠᱟᱛᱮ ᱟᱫᱚ ᱠᱚ, ᱩᱱᱠᱩ ᱦᱚᱸᱠᱚ ᱥᱮᱱ ᱮᱱᱟ, ᱥᱮᱱ ᱠᱟᱛᱮ ᱯᱩᱞᱤᱥ ᱠᱚᱠᱚ ᱯᱷᱳᱱ ᱟᱫ ᱞᱤᱧᱟ, ᱮᱨᱮ ᱮᱥᱮᱪᱷᱮ ᱵᱟᱹᱵᱩ, ᱛᱚ ᱛᱷᱟᱱᱟ ᱮᱥᱚ, ᱢᱮᱱ ᱫᱟᱠᱚ ᱯᱮᱥᱮᱱᱴᱟᱠᱚ ᱱᱤᱭᱮ ᱮᱥᱚ᱾ ᱛᱚ ᱯᱮᱥᱮᱱᱴ ᱛᱚᱠᱷᱚᱱ ᱪᱮᱫ ᱵᱩᱫᱽᱫᱷᱤ ᱦᱩᱭᱩᱜᱼᱟ, ᱱᱚᱝᱠᱟ ᱨᱮᱢᱟ ᱥᱟᱭᱠᱮᱞ ᱠᱚᱛᱮ ᱢᱟ ᱵᱟᱹᱞᱤᱧ ᱤᱫᱤ ᱫᱟᱲᱮᱭᱟᱭ ᱠᱟᱱ, ᱛᱚᱠᱷᱚᱱ ᱜᱟᱹᱰᱤ ᱠᱚᱞᱤᱧ ᱨᱤᱡᱟᱨᱵᱷ ᱠᱮᱫᱟ ᱟᱨ ᱛᱩᱨᱟᱹᱱᱛ ᱜᱮᱞᱤᱧ ᱤᱫᱤ ᱠᱮᱫᱮᱭᱟ᱾ ᱤᱫᱤ ᱠᱟᱛᱮ ᱚᱸᱰᱮ ᱡᱮ ᱧᱮᱞ ᱵᱟᱲᱟ ᱠᱮᱫᱮᱭᱟᱠᱚ, ᱧᱮᱞ ᱵᱟᱲᱟ ᱠᱟᱛᱮ ᱥᱚᱵ ᱠᱤᱪᱷᱩ ᱜᱮᱠᱚ ᱧᱮᱞ ᱠᱮᱫ ᱛᱟᱭᱟ᱾ ᱧᱮᱞ ᱠᱟᱛᱮ ᱯᱩᱞᱤᱥ ᱠᱚ ᱠᱩᱞᱤ ᱠᱤᱫᱤᱧᱟ ᱡᱮ, "ᱛᱟᱦᱚᱞᱮ ᱱᱩᱭ ᱫᱚ ᱟᱢ ᱫᱚ ᱚᱠᱚᱭ ᱠᱟᱱ ᱛᱟᱢᱟᱭ?" ᱛᱚ ᱤᱧ ᱫᱚᱧ ᱢᱮᱱ ᱠᱮᱫᱟ ᱡᱮ ᱱᱤᱛᱚᱜ ᱫᱚ ᱞᱟᱦᱟ ᱠᱷᱚᱱᱟᱜ ᱮᱠᱴᱩ ᱮᱠᱴᱩ ᱱᱚᱜᱼᱚᱭ ᱥᱩᱨ ᱫᱤᱱ ᱠᱷᱚᱱᱟᱜ ᱜᱮ ᱯᱚᱨᱤᱪᱚᱭ ᱢᱮᱱᱟᱜᱼᱟ᱾ ᱛᱟᱨᱯᱚᱨ ᱟᱡ ᱜᱚᱜᱚ, ᱟᱡ ᱵᱟᱵᱟ ᱚᱠᱚᱭ ᱦᱚᱸ ᱵᱟᱠᱚ ᱯᱮᱲᱟᱭ ᱠᱟᱱᱟ, ᱟᱡ ᱫᱤᱫᱤ ᱛᱟᱠᱚ, ᱟᱡ ᱛᱮᱭᱟᱝ ᱛᱟᱠᱚ ᱚᱠᱚᱭ ᱦᱚᱸ ᱵᱟᱠᱚ ᱯᱮᱲᱟᱭ ᱠᱟᱱᱟ᱾ ᱛᱚ ᱚᱱᱟ ᱠᱷᱟᱹᱛᱤᱨ ᱛᱮ ᱤᱧᱮ ᱱᱮᱦᱚᱨ ᱫᱤᱧ ᱛᱮ ᱤᱧᱤᱧ ᱛᱤᱸᱜᱩᱭᱮᱱᱟ᱾ ᱟᱫᱚ ᱩᱱᱠᱩ ᱦᱚᱸ ᱩᱱᱟᱹᱜ ᱠᱤᱪᱷᱩ ᱫᱚ ᱵᱟᱠᱚ ᱢᱮᱱ ᱞᱮᱫᱟ, ᱴᱷᱤᱠ ᱟᱪᱷᱮ᱾ ᱛᱟᱨᱯᱚᱨ ᱚᱸᱰᱮ ᱠᱷᱚᱡ ᱴᱨᱤᱴᱢᱮᱱᱴ ᱞᱟᱹᱜᱤᱫ ᱛᱮᱠᱚ ᱵᱮᱵᱚᱥᱛᱷᱟᱭᱮᱫᱟ, ᱛᱟᱦᱞᱮ ᱢᱮᱛᱟᱞᱤᱧ ᱠᱟᱱᱟ ᱠᱚ, "ᱛᱟᱦᱞᱮ ᱯᱩᱨᱩᱞᱤᱭᱟᱹ ᱱᱤᱭᱮ ᱡᱟᱣ ᱠᱤᱝᱵᱟ ᱵᱟᱸᱠᱩᱲᱟ ᱱᱤᱭᱮ ᱡᱟᱣ᱾" ᱚᱸᱰᱮ ᱠᱷᱚᱡ ᱢᱤᱫ ᱫᱷᱟᱣ ᱜᱮ ᱛᱩᱨᱟᱹᱱᱛ ᱚᱱᱠᱟ ᱜᱟᱹᱰᱤ ᱨᱤᱡᱟᱨᱵᱷ ᱠᱟᱛᱮ ᱯᱩᱨᱩᱞᱤᱭᱟᱹ ᱞᱤᱧ ᱤᱫᱤ ᱠᱮᱫᱮᱭᱟ᱾ ᱯᱩᱨᱩᱞᱤᱭᱟᱹ ᱨᱮ ᱚᱸᱰᱮ ᱴᱨᱤᱴᱢᱮᱱᱴ ᱛᱚ ᱧᱤᱫᱟᱹ ᱵᱮᱲᱟ ᱫᱚ ᱵᱟᱝ ᱦᱩᱭ ᱞᱮᱱᱟ, ᱥᱮᱛᱟᱜ ᱵᱮᱲᱟ ᱦᱩᱭᱮᱱ ᱠᱷᱟᱡ ᱛᱟᱨᱯᱚᱨ ᱡᱳᱜᱟᱡᱳᱜᱽ ᱞᱤᱧ ᱦᱟᱛᱟᱣ ᱠᱮᱫᱟ ᱚᱠᱟ ᱴᱷᱮᱡ ᱡᱮ ᱵᱷᱟᱹᱞᱤ ᱴᱨᱤᱴᱢᱮᱱᱴ ᱦᱩᱭᱩᱜ ᱠᱟᱱᱟ, ᱡᱮ ᱢᱤᱫᱴᱟᱝ ᱯᱨᱟᱭᱵᱷᱮᱴ ᱤᱭᱟᱹ ᱨᱮᱜᱮ ᱴᱨᱤᱴᱢᱮᱱᱴ ᱦᱩᱭᱱᱟ᱾ ᱛᱚ ᱚᱸᱰᱮ ᱜᱮ ᱴᱨᱤᱴᱢᱮᱱᱴ ᱠᱮᱫᱮᱭᱟᱠᱚ, ᱛᱟᱨᱯᱚᱨ ᱥᱚᱵ ᱠᱤᱪᱷᱩ ᱠᱚ ᱧᱮᱞ ᱠᱮᱫ ᱛᱟᱭᱟ᱾ ᱧᱮᱞ ᱠᱟᱛᱮ ᱟᱫᱚ ᱚᱸᱰᱮ ᱠᱷᱚᱡ ᱜᱮ ᱚᱲᱟᱜ ᱞᱤᱧ ᱟᱹᱜᱩ ᱠᱮᱫᱮᱭᱟ᱾ ᱛᱚ ᱚᱱᱟ ᱞᱟᱦᱟ ᱨᱮᱜᱮ ᱥᱚᱵ ᱠᱤᱪᱷᱩ ᱱᱩᱭ ᱠᱚᱱᱤᱛᱟ ᱢᱟᱹᱡᱷᱤ ᱚᱸᱰᱮᱭ ᱢᱮᱛᱟᱜ ᱠᱚᱣᱟ ᱡᱮ, "ᱛᱟᱦᱞᱮ ᱤᱧ ᱢᱟ ᱱᱩᱭ ᱥᱟᱞᱟᱜ ᱤᱧ ᱪᱟᱞᱟᱜ ᱠᱟᱱ, ᱛᱟᱦᱞᱮ ᱱᱚᱝᱠᱟ ᱡᱟᱦᱟᱱᱟᱜ ᱛᱚ ᱵᱟᱝ ᱦᱩᱭᱩᱜᱼᱟ?" ᱟᱨ ᱟᱹᱞᱤᱧ ᱦᱚᱸᱞᱤᱧ ᱢᱮᱛᱟ ᱠᱚ ᱠᱟᱱᱟ, "ᱧᱮᱞ ᱯᱮ ᱡᱮ ᱤᱧ ᱨᱮᱱ ᱫᱚ ᱚᱠᱚᱭ ᱦᱚᱸ ᱵᱟᱹᱱᱩᱜ ᱠᱚᱛᱤᱧᱟ, ᱠᱷᱟᱹᱞᱤ ᱜᱚ-ᱵᱟᱵᱟ ᱜᱮ ᱦᱮᱱᱟᱜ ᱠᱚᱣᱟ, ᱛᱟᱭᱚᱢ ᱵᱤᱫᱟᱹᱞ ᱡᱟᱦᱟᱱᱟᱜ ᱡᱩᱫᱤ ᱡᱟᱦᱟᱸ ᱞᱮᱠᱟᱜᱼᱟ, ᱛᱚ ᱵᱟᱯᱮ ᱥᱟᱵᱤᱧᱟ ᱛᱚ?" ᱟᱫᱚ ᱠᱚ ᱢᱮᱱᱫᱟ, "ᱵᱟᱝ, ᱱᱚᱜᱼᱚᱭ ᱡᱮ ᱞᱤᱠᱷᱤᱛᱚ ᱮᱢ ᱪᱚ, ᱛᱟᱨᱯᱚᱨ ᱟᱢ ᱫᱚ ᱪᱮᱫ ᱜᱮ ᱵᱟᱝ ᱪᱤᱠᱟᱹᱜᱼᱟ᱾" ᱛᱚ ᱚᱸᱰᱮ ᱩᱱᱤ ᱠᱩᱲᱤ ᱦᱚᱯᱚᱱ ᱡᱟᱦᱟᱸᱭ ᱠᱚᱱᱤᱛᱟ ᱢᱟᱹᱡᱷᱤ, ᱩᱱᱤ ᱚᱸᱰᱮ ᱞᱤᱠᱷᱤᱛᱚᱭ ᱮᱢ ᱠᱮᱫᱟ᱾ ᱛᱟᱨᱯᱚᱨ ᱚᱱᱟ ᱯᱩᱞᱤᱥ ᱠᱚ ᱢᱮᱛᱟ ᱫᱤᱧᱟ, "ᱛᱟᱦᱞᱮ ᱟᱢ ᱫᱚ ᱴᱨᱤᱴᱢᱮᱱᱴ ᱞᱟᱹᱜᱤᱫ ᱯᱩᱨᱩᱞᱤᱭᱟᱹ ᱤᱫᱤᱭᱮᱢ᱾" ᱟᱨ ᱱᱚᱜᱼᱚᱭ ᱱᱚᱰᱮ ᱞᱤᱠᱷᱤᱛᱚᱭ ᱮᱢ ᱮᱱᱟ᱾ ᱛᱟᱨᱯᱚᱨ ᱡᱟᱦᱟᱸᱭ ᱡᱩᱫᱤ ᱟᱢ ᱪᱮᱛᱟᱱ ᱨᱮ ᱡᱟᱦᱟᱱᱟᱜ ᱠᱚ ᱡᱟᱦᱟᱸ ᱞᱮᱠᱟᱭᱟ, ᱟᱞᱮᱢ ᱞᱟᱹᱭ ᱞᱮᱭᱟ ᱡᱮ ᱟᱢ ᱢᱤᱫᱴᱟᱝ ᱤᱭᱟᱹ ᱞᱮ ᱮᱢᱟᱢ ᱠᱟᱱᱟ, ᱢᱟᱱᱮ, ᱦᱮᱸ, ᱯᱨᱚᱴᱮᱠᱥᱚᱱ ᱞᱮ ᱮᱢᱟᱢ ᱠᱟᱱᱟ᱾ ᱛᱚ ᱤᱧ ᱫᱚ ᱚᱱᱟ ᱠᱚ ᱤᱭᱟᱹᱛᱮ ᱟᱨᱦᱚᱸ ᱥᱟᱦᱚᱥ ᱤᱧ ᱵᱩᱡᱽ ᱠᱮᱫᱟ, ᱛᱟᱦᱞᱮ ᱛᱚᱵᱮ ᱯᱨᱚᱴᱮᱠᱥᱚᱱ ᱠᱚ ᱤᱢᱟᱹᱧ ᱠᱟᱱ ᱠᱷᱟᱡ ᱛᱟᱦᱞᱮᱧ ᱤᱫᱤᱭᱮᱭᱟ᱾ ᱛᱚ ᱤᱧ ᱫᱚ ᱚᱸᱰᱮ ᱠᱷᱚᱡ ᱫᱚ ᱜᱟᱛᱮ ᱢᱮᱱ ᱛᱮᱜᱮᱧ ᱟᱹᱜᱩ ᱠᱟᱫᱮᱭᱟ, ᱟᱨ ᱚᱱᱠᱟ ᱵᱟᱹᱦᱩ ᱨᱩᱯ ᱛᱮᱫᱚ ᱵᱟᱹᱧ ᱟᱹᱜᱩ ᱠᱟᱫᱮᱭᱟ, ᱱᱤᱛ ᱦᱚᱸ ᱚᱱᱠᱟ ᱵᱟᱹᱦᱩ ᱨᱩᱯ ᱛᱮᱫᱚ ᱵᱟᱝ ᱛᱟᱦᱮᱸ ᱠᱟᱱᱟ᱾ ᱱᱚᱝᱠᱟ ᱦᱚᱭᱛᱳ ᱯᱚᱨᱤᱪᱚᱭ ᱛᱟᱦᱮᱸ ᱠᱟᱱᱟ, ᱱᱚᱝᱠᱟ ᱱᱟᱥᱮ ᱱᱟᱥᱮ ᱞᱤᱧ ᱨᱚᱲ ᱡᱚᱱᱚᱜ ᱠᱟᱱ ᱛᱟᱦᱮᱱᱟ, ᱚᱱᱟ ᱦᱚᱸ ᱥᱩᱨ ᱫᱤᱱ ᱠᱷᱚᱡ ᱠᱟᱱ ᱜᱮᱭᱟ, ᱵᱮᱥᱤ ᱫᱤᱱ ᱫᱚ ᱵᱟᱝ ᱦᱩᱭ ᱠᱟᱱᱟ᱾ ᱛᱚ ᱚᱸᱰᱮ ᱠᱷᱚᱡ ᱚᱱᱠᱟ ᱚᱱᱠᱟ ᱟᱹᱜᱩ ᱠᱮᱫᱮᱭᱟᱹᱧ, ᱟᱹᱜᱩ ᱠᱮᱫᱮ ᱠᱷᱟᱡ ᱫᱚ ᱮᱵᱴᱮ ᱠᱤᱪᱷᱩ ᱫᱤᱱ ᱯᱚᱨ 1.5 ᱪᱟᱸᱫᱚ ᱜᱟᱱ ᱦᱩᱭᱱᱟ, 1.5 ᱪᱟᱸᱫᱚ ᱜᱟᱱ ᱠᱚ ᱦᱩᱭᱮᱱ ᱠᱷᱟᱡ ᱫᱚ ᱛᱟᱨᱯᱚᱨ ᱚᱱᱠᱟ ᱜᱟᱛᱮ ᱨᱩᱯ ᱛᱤᱧ ᱟᱹᱜᱩ ᱠᱟᱫᱮ ᱠᱷᱟᱡ ᱫᱚ ᱚᱱᱠᱟ ᱟᱹᱛᱩ ᱨᱮᱱ ᱢᱟᱹᱡᱷᱤ ᱵᱟᱵᱟ ᱠᱚᱦᱚᱸ ᱵᱟᱹᱧ ᱞᱟᱹᱭ ᱠᱟᱜ ᱠᱚᱣᱟ᱾ ᱟᱫᱚ ᱵᱟᱹᱧ ᱞᱟᱹᱭ ᱠᱟᱜ ᱠᱚ ᱠᱷᱟᱡ ᱫᱚ ᱚᱱᱟᱛᱮ ᱪᱩᱯᱪᱟᱯ ᱜᱤᱧ ᱛᱟᱦᱮᱸ ᱠᱟᱱᱟ᱾ ᱛᱚ ᱠᱤᱪᱷᱩ ᱫᱤᱱ ᱯᱚᱨ ᱚᱱᱠᱟ, ᱢᱟᱱᱮ ᱠᱤᱪᱷᱩ ᱫᱤᱱ ᱵᱚᱞᱛᱮ 1.5 ᱪᱟᱸᱫᱚ ᱯᱚᱨ ᱡᱚᱠᱷᱚᱱ ᱯᱟᱸᱡᱟ ᱴᱷᱮᱥᱟ ᱠᱚ ᱦᱮᱡ ᱮᱱᱟ, ᱦᱮᱡ ᱠᱟᱛᱮ ᱡᱚᱠᱷᱚᱱ ᱢᱟᱹᱡᱷᱤ ᱵᱟᱵᱟ ᱱᱚᱝᱠᱟ ᱱᱚᱝᱠᱟᱭ ᱠᱩᱞᱤ ᱠᱮᱫ ᱞᱤᱧᱟ ᱡᱮ ᱱᱚᱰᱮ ᱢᱤᱫᱴᱟᱝ ᱱᱟᱣᱟ ᱦᱚᱲᱮ ᱦᱮᱡ ᱠᱟᱱᱟ, ᱛᱚ ᱦᱟᱸᱰᱮ ᱠᱷᱚᱡ ᱚᱱᱠᱟ ᱯᱟᱸᱡᱟ ᱴᱷᱮᱥᱟ ᱠᱚ ᱦᱮᱡ ᱠᱟᱱᱟ᱾ ᱟᱫᱚᱧ ᱢᱮᱱᱫᱟ ᱴᱷᱤᱠ ᱜᱮᱭᱟ, ᱦᱮᱡ ᱠᱟᱱ ᱠᱷᱟᱡ ᱠᱚ᱾ ᱟᱫᱚ ᱚᱱᱮ ᱡᱮ ᱢᱟᱹᱡᱷᱤ ᱵᱟᱵᱟ ᱱᱚᱰᱮ ᱟᱹᱜᱩ ᱠᱮᱫ ᱠᱚᱣᱟ, ᱢᱟᱹᱡᱷᱤ ᱵᱟᱵᱟ ᱟᱹᱜᱩ ᱠᱟᱛᱮ ᱚᱱᱛᱮ ᱟᱞᱮᱭᱟᱜ ᱚᱱᱟ ᱵᱟᱲᱜᱮ ᱥᱮᱫ ᱢᱤᱫᱴᱟᱝ ᱵᱟᱲᱮ ᱵᱩᱴᱟᱹ ᱦᱮᱱᱟᱜᱼᱟ, ᱚᱱᱟ ᱵᱟᱲᱮ ᱵᱩᱴᱟᱹ ᱨᱮᱜᱮ ᱠᱚ ᱫᱩᱲᱩᱵ ᱮᱱᱟ᱾ ᱛᱟᱨᱯᱚᱨ ᱟᱹᱞᱤᱧ ᱠᱚ ᱦᱚᱦᱚᱣᱟᱫ ᱞᱤᱧᱟ, ᱦᱚᱦᱚ ᱠᱟᱛᱮ ᱠᱚ ᱠᱩᱞᱤ ᱵᱟᱲᱟ ᱠᱮᱫ ᱞᱤᱧᱟ ᱡᱮ ᱟᱢ ᱫᱚ ᱛᱚᱵᱮ ᱯᱩᱭᱞᱩ ᱫᱚ ᱟᱡ ᱠᱚ ᱠᱩᱞᱤ ᱠᱮᱫᱮᱭᱟ, ᱠᱩᱞᱤ ᱠᱮᱫᱮᱭᱟᱠᱚ ᱡᱮ ᱟᱢ ᱫᱚ ᱱᱚᱰᱮ ᱫᱚ ᱪᱮᱫ ᱦᱤᱥᱟᱹᱵ ᱛᱮ ᱢᱮᱱᱟᱢᱟ ᱠᱤᱝᱵᱟ ᱚᱠᱟ ᱞᱮᱠᱟ ᱚᱵᱚᱥᱛᱟ ᱨᱮ ᱢᱮᱱᱟᱢᱟ᱾ ᱛᱚᱠᱷᱚᱱᱮ ᱞᱟᱹᱭ ᱵᱟᱲᱟ ᱠᱮᱫᱟ ᱡᱮ ᱤᱧ ᱫᱚ ᱱᱚᱰᱮ ᱫᱚ ᱜᱟᱛᱮ ᱢᱮᱱ ᱛᱮᱜᱮ ᱢᱤᱱᱟᱹᱧᱟ ᱟᱨ ᱱᱚᱣᱟ ᱴᱨᱤᱴᱢᱮᱱᱴ ᱪᱟᱹᱞᱩᱜ ᱠᱟᱱ ᱠᱷᱟᱹᱛᱤᱨ ᱛᱮ ᱤᱧ ᱫᱚ ᱱᱩᱭ ᱴᱷᱮᱡ ᱢᱤᱱᱟᱹᱧᱟ᱾ ᱟᱨ ᱟᱹᱞᱤᱧ ᱦᱚᱸ ᱚᱱᱠᱟ ᱠᱚ ᱠᱩᱞᱤ ᱠᱮᱫ ᱞᱤᱧᱟ ᱡᱮ ᱟᱢ ᱪᱮᱫ ᱠᱷᱟᱹᱛᱤᱨ ᱛᱮᱢ ᱟᱹᱜᱩ ᱟᱠᱟᱫᱮᱭᱟ? ᱟᱹᱞᱤᱧ ᱦᱚᱸᱞᱤᱧ ᱢᱮᱱ ᱠᱮᱫᱟ ᱡᱮ ᱛᱷᱟᱱᱟ ᱠᱷᱚᱱᱟᱜ ᱚᱰᱟᱨ ᱢᱮᱱᱟᱜᱼᱟ, ᱞᱤᱠᱷᱤᱛ ᱠᱚ ᱮᱢ ᱟᱠᱟᱫᱤᱧᱟ, ᱱᱤᱛᱚᱜ ᱫᱚ ᱴᱨᱤᱴᱢᱮᱱᱴ ᱡᱚᱛᱚ ᱫᱤᱱ ᱵᱟᱝ ᱵᱮᱥ ᱦᱟᱛᱟᱲᱚᱜ ᱠᱟᱱ ᱛᱟᱭᱟ ᱟᱭᱟᱜ ᱜᱩᱱᱴᱷᱤ ᱠᱚ, ᱛᱚᱛᱚ ᱫᱤᱱ ᱟᱢ ᱴᱷᱮᱡ ᱫᱚᱦᱚ ᱦᱟᱛᱟᱲᱮᱢ᱾ ᱚᱱᱟ ᱛᱟᱭᱚᱢ ᱟᱡ ᱦᱟᱸᱜ ᱛᱷᱟᱱᱟ ᱨᱮ ᱡᱟᱱᱠᱟᱨᱤ ᱮᱢᱟ ᱞᱮᱢ ᱠᱤᱝᱵᱟ ᱞᱟᱹᱭ ᱞᱮᱢᱮ, ᱛᱟᱨᱯᱚᱨ ᱟᱭᱟᱜ ᱪᱮᱫ ᱥᱤᱫᱽᱫᱷᱟᱱᱛᱚ ᱠᱟᱱᱟ ᱵᱟᱝ ᱠᱟᱱᱟ ᱚᱱᱟ ᱫᱚ ᱟᱡ ᱜᱮ ᱦᱟᱸᱜ ᱞᱟᱹᱭᱟ᱾ ᱛᱚ ᱚᱱᱟ ᱠᱷᱟᱹᱛᱤᱨ ᱛᱮ ᱤᱧ ᱦᱚᱸ ᱚᱱᱟ ᱥᱟᱦᱚᱥ ᱛᱮ ᱤᱧ ᱫᱚᱦᱚ ᱞᱮᱫᱮᱭᱟ ᱡᱮ ᱛᱟᱭᱚᱢ ᱛᱟᱭᱚᱢ ᱛᱮ ᱟᱫᱚ ᱱᱚᱝᱠᱟ ᱟᱠᱚ ᱠᱚ ᱥᱟᱶᱛᱟ ᱨᱮᱱ ᱦᱚᱲ ᱱᱚᱝᱠᱟ ᱠᱚ ᱜᱚᱴᱟᱭᱟ ᱡᱮ ᱱᱚᱝᱠᱟ ᱠᱚ ᱢᱚᱱᱮ ᱢᱚᱱᱮ ᱠᱚ ᱟᱠᱚ ᱞᱮᱠᱟᱛᱮ ᱰᱤᱥᱤᱥᱮᱱ ᱠᱚ ᱦᱟᱛᱟᱣ ᱠᱟᱫᱟ ᱦᱟᱸᱜ, ᱚᱱᱟ ᱠᱚᱫᱚ ᱟᱹᱞᱤᱧ ᱫᱚ ᱵᱟᱹᱞᱤᱧ ᱵᱟᱲᱟᱭᱟ᱾ ᱡᱮ ᱚᱱᱠᱟ ᱜᱮ ᱠᱤᱪᱷᱩ ᱫᱤᱱ ᱯᱚᱨ ᱟᱸᱡᱚᱢᱚᱜ ᱠᱟᱱᱟ ᱢᱤᱫᱴᱟᱝ ᱢᱤᱴᱤᱝ ᱠᱚ ᱫᱚᱦᱚ ᱠᱟᱫᱟ᱾ ᱟᱫᱚ ᱚᱱᱟ ᱡᱮ ᱜᱟᱯᱟ ᱢᱮᱭᱟᱝ ᱦᱟᱸᱜ ᱡᱮ ᱢᱤᱴᱤᱝ ᱦᱩᱭᱩᱜᱼᱟ, ᱢᱤᱫ ᱫᱤᱱ ᱞᱟᱦᱟ ᱜᱮ ᱦᱟᱸᱜ ᱚᱱᱠᱟ ᱢᱟᱱᱮ ᱞᱩᱛᱩᱨ ᱠᱟᱛᱷᱟ ᱛᱮᱞᱤᱧ ᱟᱸᱡᱚᱢ ᱟᱠᱟᱫᱟ ᱦᱟᱸᱜ, ᱚᱱᱠᱟ ᱯᱟᱥᱱᱟᱣ ᱦᱮᱡ ᱠᱟᱱᱟ ᱡᱮ ᱢᱤᱴᱤᱝ ᱦᱩᱭᱩᱜᱼᱟ ᱢᱮᱱᱛᱮ᱾ ᱟᱫᱚᱞᱤᱧ ᱢᱮᱱᱫᱟ ᱢᱤᱴᱤᱝ ᱢᱟ ᱦᱩᱭᱩᱜ, ᱛᱟᱦᱚᱞᱮ ᱚᱠᱚᱭ ᱦᱚᱸ ᱵᱟᱠᱚ ᱞᱟᱹᱭ ᱟᱠᱟᱫ ᱞᱤᱧᱟ, ᱟᱨ ᱪᱤᱠᱟᱹ ᱛᱮᱠᱚ ᱢᱤᱴᱤᱝ ᱫᱟ? ᱚᱱᱠᱟ ᱪᱤᱴᱷᱤ ᱥᱟᱠᱟᱢ ᱦᱚᱸ ᱵᱟᱠᱚ ᱠᱩᱞ ᱟᱠᱟᱫᱟ, ᱢᱟᱹᱡᱷᱤ ᱦᱚᱲ ᱦᱚᱸ ᱵᱟᱭ ᱞᱟᱹᱭ ᱟᱠᱟᱫ ᱞᱤᱧᱟ, ᱛᱟᱦᱚᱞᱮ ᱪᱤᱠᱟᱹᱛᱮ ᱚᱱᱟ ᱢᱤᱴᱤᱝ ᱠᱚᱫᱚ ᱞᱤᱧ ᱪᱟᱞᱟᱜᱼᱟ ᱠᱤᱝᱵᱟ ᱪᱤᱠᱟᱹ ᱛᱮᱞᱤᱧ ᱨᱮᱵᱮᱱᱟ? ᱛᱚ ᱡᱮ ᱦᱤᱞᱳᱜ ᱦᱟᱸᱜ ᱢᱤᱴᱤᱝ ᱚᱱᱟ ᱯᱩᱭᱞᱩ ᱫᱷᱟᱣ ᱠᱚ ᱫᱚᱦᱚ ᱞᱮᱫᱟ, ᱚᱱᱟ ᱫᱚ ᱠᱳᱱᱳ ᱪᱤᱴᱷᱤ ᱥᱟᱠᱟᱢ ᱛᱮᱫᱚ ᱵᱟᱠᱚ ᱡᱟᱱᱟᱣ ᱟᱠᱟᱫ ᱞᱤᱧᱟ, ᱢᱟᱹᱡᱷᱤ ᱦᱚᱲ ᱦᱚᱸ ᱵᱟᱭ ᱞᱟᱹᱭ ᱟᱠᱟᱫ ᱞᱤᱧᱟ᱾ ᱟᱫᱚ ᱚᱱᱟᱛᱮ ᱡᱮ ᱦᱤᱞᱳᱜ ᱢᱤᱴᱤᱝ ᱦᱩᱭᱱᱟ ᱚᱱᱟ 13/6/2025 ᱨᱮ, ᱛᱚ ᱚᱱᱟ ᱢᱤᱴᱤᱝ ᱨᱮᱫᱚ ᱟᱹᱞᱤᱧ ᱫᱚ ᱚᱱᱟ ᱵᱟᱠᱚ ᱡᱟᱱᱟᱣ ᱟᱠᱟᱫ ᱞᱤᱧ ᱛᱮ ᱟᱹᱞᱤᱧ ᱫᱚ ᱵᱟᱹᱞᱤᱧ ᱥᱮᱱ ᱫᱟᱲᱮ ᱟᱠᱟᱫᱟ᱾ ᱟᱫᱚ ᱚᱱᱟ ᱵᱟᱝ ᱦᱩᱭ ᱞᱮᱱ ᱛᱮ ᱟᱨᱦᱚᱸ ᱫᱚᱦᱲᱟ ᱛᱮᱠᱚ ᱫᱚᱦᱚ ᱠᱮᱫᱟ᱾ ᱫᱚᱦᱲᱟ ᱛᱮᱠᱚ ᱫᱚᱦᱚ ᱠᱮᱫ ᱠᱷᱟᱡ ᱚᱱᱟ ᱫᱚ ᱮᱠᱫᱚᱢ ᱯᱩᱨᱟᱹ ᱪᱤᱴᱷᱤ ᱥᱟᱠᱟᱢ ᱛᱮᱠᱚ ᱡᱟᱱᱟᱣᱟᱜ ᱞᱤᱧᱟ᱾ ᱚᱱᱟ ᱪᱤᱴᱷᱤ ᱥᱟᱠᱟᱢ ᱦᱚᱸᱠᱚ ᱠᱩᱞᱟᱜ ᱞᱤᱧᱟ, ᱚᱱᱟ ᱪᱤᱴᱷᱤ ᱥᱟᱠᱟᱢ ᱫᱚ ᱱᱚᱜᱼᱚᱭ ᱛᱟᱹᱞᱤᱧ᱾ ᱴᱷᱤᱠ᱾ ᱦᱳᱭ᱾ ᱟᱫᱚ ᱱᱤᱭᱟᱹ ᱪᱤᱴᱷᱤ ᱥᱟᱠᱟᱢ ᱨᱮ ᱚᱞ ᱦᱮᱱᱟᱜᱼᱟ ᱡᱮ ᱟᱹᱞᱤᱧᱟᱜ ᱧᱩᱛᱩᱢ, ᱟᱹᱞᱤᱧ ᱵᱟᱵᱟᱣᱟᱜ ᱧᱩᱛᱩᱢ, ᱟᱹᱛᱩ ᱠᱚ, ᱡᱟᱦᱟᱸ ᱮᱰᱨᱮᱥ ᱠᱚ ᱠᱟᱱ ᱚᱱᱟ ᱠᱚ ᱚᱞ ᱢᱮᱱᱟᱜᱼᱟ᱾ ᱛᱚ ᱱᱚᱣᱟ ᱪᱤᱴᱷᱤ ᱥᱟᱠᱟᱢ ᱨᱮ ᱱᱚᱣᱟ ᱠᱚ ᱞᱟᱹᱭ ᱦᱚᱪᱚ ᱠᱟᱫᱟ ᱡᱮ 13 ᱛᱟᱹᱨᱤᱠᱷ ᱦᱤᱞᱳᱜ ᱢᱟ ᱢᱤᱴᱤᱝ ᱢᱟ ᱵᱟᱵᱮᱱ ᱥᱮᱴᱮᱨ ᱞᱮᱱ, ᱛᱚ ᱚᱱᱟ ᱫᱚ ᱟᱹᱞᱤᱧᱟᱜ ᱫᱚ ᱫᱳᱥ ᱫᱚ ᱵᱟᱹᱱᱩᱜᱼᱟ, ᱡᱮᱦᱮᱛᱩ ᱵᱟᱠᱚ ᱞᱟᱹᱭ ᱟᱠᱟᱫ ᱞᱤᱧᱟ᱾ ᱟᱫᱚ ᱚᱱᱟ ᱯᱚᱨᱮᱛᱮ ᱡᱟᱦᱟᱸ ᱢᱤᱴᱤᱝ ᱠᱚ ᱫᱚᱦᱚ ᱠᱟᱫᱟ, ᱚᱱᱟᱜᱮ ᱚᱞ ᱛᱟᱦᱮᱸ ᱠᱟᱱᱟ ᱡᱮ 21 ᱛᱟᱹᱨᱤᱠᱷ ᱦᱤᱞᱳᱜ ᱢᱤᱴᱤᱝ ᱢᱮᱱᱟᱜᱼᱟ, ᱚᱱᱟ ᱨᱮᱫᱚ ᱵᱮᱱ ᱦᱤᱡᱩᱜ ᱜᱮᱭᱟ, ᱱᱚᱣᱟ ᱪᱤᱴᱷᱤ ᱥᱟᱠᱟᱢ ᱛᱮᱞᱮ ᱵᱟᱲᱟᱭ ᱦᱚᱪᱚᱭᱮᱫ ᱵᱮᱱᱟ᱾ ᱟᱨ ᱡᱟᱦᱟᱸᱭ ᱟᱹᱞᱤᱧ ᱴᱷᱮᱡ ᱢᱮᱱᱟᱭᱟᱭ, ᱩᱱᱤ ᱦᱚᱸ ᱚᱱᱟ ᱪᱤᱴᱷᱤ ᱥᱟᱠᱟᱢ ᱛᱮᱠᱚ ᱵᱟᱲᱟᱭ ᱦᱚᱪᱚ ᱠᱮᱫᱮᱭᱟ᱾ ᱛᱚ ᱩᱱᱤᱭᱟᱜ ᱚᱱᱟ ᱪᱤᱴᱷᱤ ᱥᱟᱠᱟᱢ ᱨᱮ ᱚᱞ ᱞᱤᱧ ᱧᱮᱞ ᱠᱮᱫᱟ ᱡᱮ ᱯᱩᱱᱤᱛᱟ ᱥᱚᱨᱮᱱ ᱧᱩᱛᱩᱢ ᱛᱟᱭ, ᱠᱮᱭᱟᱨ ᱚᱯᱷ ᱢᱤᱴᱷᱩᱱ ᱠᱤᱥᱠᱩ, ᱮᱰᱨᱮᱥ ᱥᱮᱢ ᱥᱩᱱᱫᱚᱨᱯᱩᱨ᱾ ᱟᱫᱚ ᱱᱚᱣᱟ ᱜᱮ ᱟᱹᱞᱤᱧ ᱵᱟᱹᱞᱤᱧ ᱵᱩᱡᱷᱟᱹᱣ ᱫᱟᱲᱮᱭᱟᱜ ᱠᱟᱱᱟ ᱡᱮ ᱠᱮᱭᱟᱨ ᱚᱯᱷ ᱫᱚ ᱪᱤᱠᱟᱹ ᱛᱮᱠᱚ ᱤᱭᱟᱹ ᱠᱮᱫᱮᱭᱟ, ᱢᱟᱱᱮ ᱵᱮᱱᱟᱣ ᱜᱚᱫ ᱠᱮᱫᱮᱭᱟ, ᱡᱮ ᱟᱹᱞᱤᱧ ᱜᱮ ᱠᱮᱭᱟᱨ ᱚᱯᱷ ᱪᱤᱠᱟᱹ ᱛᱮᱠᱚ ᱵᱮᱱᱟᱣ ᱜᱚᱫ ᱠᱮᱫ ᱞᱤᱧᱟ, ᱡᱮ ᱟᱹᱞᱤᱧᱟᱜ ᱦᱚᱸᱛᱚ ᱢᱤᱫᱴᱟᱝ ᱵᱟᱯᱞᱟ ᱠᱚ ᱵᱟᱝ ᱦᱩᱭ ᱠᱟᱱᱟ ᱩᱱᱤ ᱥᱟᱶᱛᱮ, ᱟᱨ ᱱᱚᱝᱠᱟ ᱱᱤᱛ ᱢᱟ ᱜᱟᱛᱮ ᱥᱟᱹᱜᱟᱹᱭ ᱛᱮᱜᱮ ᱢᱮᱱᱟᱭ, ᱟᱨ ᱛᱟᱨᱯᱚᱨ ᱯᱩᱞᱤᱥᱟᱜ ᱯᱟᱨᱢᱤᱥᱚᱱ ᱛᱮ ᱤᱧᱟᱹᱜ ᱚᱲᱟᱜ ᱨᱮᱢᱟ ᱦᱮᱱᱟᱭ᱾ ᱛᱚ ᱚᱱᱟᱜᱮ ᱟᱹᱞᱤᱧ ᱞᱤᱧ ᱢᱮᱱᱟ ᱡᱮ ᱵᱤᱱᱟᱹ ᱵᱩᱡᱽ ᱛᱮ, ᱵᱤᱱᱟᱹ ᱵᱟᱲᱟᱭ ᱛᱮ ᱢᱤᱫᱴᱟᱝ ᱠᱮᱭᱟᱨ ᱚᱯᱷ ᱫᱚ ᱵᱮᱱᱟᱣ ᱫᱚ ᱵᱟᱝ ᱜᱟᱱᱚᱜᱼᱟ ᱥᱮ᱾ ᱛᱚ ᱚᱱᱟᱜᱮ ᱟᱹᱞᱤᱧ ᱞᱤᱧ ᱢᱮᱱᱟ ᱡᱮ ᱡᱟᱦᱟᱱ ᱡᱤᱱᱤᱥ ᱫᱚ ᱵᱟᱝ ᱵᱟᱲᱟᱭ ᱛᱮ ᱫᱳᱥᱟᱨᱳᱯ ᱫᱚ ᱵᱟᱝ ᱱᱟᱯᱟᱭᱚᱜᱼᱟ᱾ ᱛᱚ ᱚᱱᱟᱜᱮ ᱩᱱ ᱦᱤᱞᱳᱜ ᱡᱚᱠᱷᱚᱱ ᱚᱱᱟ ᱢᱤᱴᱤᱝ ᱚᱸᱰᱮ ᱦᱩᱭᱱᱟ, ᱛᱚ ᱢᱤᱴᱤᱝ ᱨᱮ ᱟᱹᱞᱤᱧ ᱠᱚ ᱯᱩᱭᱞᱩ ᱠᱚ ᱠᱩᱞᱤ ᱠᱮᱫ ᱞᱤᱧᱟ ᱡᱮ ᱟᱹᱞᱤᱧᱟᱜ ᱠᱟᱛᱷᱟ ᱠᱚ, ᱡᱮ ᱪᱮᱫ ᱞᱮᱠᱟ ᱠᱟᱱ, ᱢᱟᱱᱮ ᱪᱮᱫ ᱞᱮᱠᱟ ᱠᱟᱹᱦᱱᱤ ᱠᱟᱱ ᱛᱟᱢᱟ᱾ ᱛᱚ ᱟᱹᱞᱤᱧ ᱞᱤᱧ ᱞᱟᱹᱭ ᱠᱮᱫᱟ ᱡᱮ ᱯᱩᱭᱞᱩ ᱫᱚ ᱟᱹᱞᱤᱧ ᱫᱚ ᱜᱟᱛᱮ ᱜᱮ ᱞᱤᱧ ᱛᱟᱦᱮᱸ ᱠᱟᱱᱟ᱾ ᱛᱟᱨᱯᱚᱨ ᱜᱟᱛᱮ ᱜᱟᱛᱮ ᱛᱮᱜᱮ ᱚᱱᱮ ᱚᱱᱠᱟ ᱯᱚᱨᱤᱪᱚᱭ ᱦᱩᱭᱮᱱ ᱠᱷᱟᱡ ᱫᱚ ᱟᱹᱞᱤᱧ ᱱᱟᱥᱮ ᱱᱟᱥᱮ ᱯᱷᱳᱱ ᱵᱟᱲᱟ ᱟᱹᱞᱤᱧ ᱠᱟᱱ ᱛᱟᱦᱮᱱᱟ᱾ ᱛᱚ ᱚᱱᱠᱟ ᱠᱟᱛᱮ ᱟᱫᱚ ᱟᱹᱞᱤᱧ ᱫᱚ ᱩᱱᱟᱹᱜ ᱫᱚ ᱵᱟᱹᱞᱤᱧ ᱵᱟᱲᱟᱭ ᱠᱟᱱ ᱛᱟᱦᱮᱱᱟ ᱡᱮ ᱫᱟᱞ ᱫᱟᱯᱟᱞᱚᱜ ᱠᱟᱱᱟ ᱠᱤᱱ᱾ ᱛᱚ ᱡᱮ ᱡᱚᱠᱷᱚᱱ ᱟᱹᱞᱤᱧ ᱯᱩᱨᱟᱹᱭ ᱞᱟᱹᱭᱟᱫ ᱞᱤᱧᱟ ᱱᱚᱝᱠᱟ ᱱᱚᱝᱠᱟ ᱜᱷᱚᱴᱚᱱᱟ, ᱫᱟᱞᱮᱧ ᱠᱟᱱᱟ ᱠᱚ, ᱩᱢᱩᱠᱤᱧ ᱠᱟᱱᱟ ᱠᱚ, ᱱᱤᱨᱡᱟᱛᱚᱱᱤᱧ ᱠᱟᱱᱟ ᱠᱚ, ᱵᱚᱦᱩᱛ ᱨᱚᱠᱚᱢ, ᱡᱮ ᱤᱧ ᱡᱟᱢᱟᱭᱮ ᱦᱟᱱᱠᱟᱧ ᱠᱟᱱᱟ, ᱱᱚᱝᱠᱟᱧ ᱠᱟᱱᱟ᱾ ᱟᱫᱚ ᱟᱹᱞᱤᱧ ᱚᱱᱟ ᱜᱮᱞᱤᱧ ᱢᱮᱛᱟᱭ ᱠᱟᱱᱟ ᱡᱮ ᱟᱢ ᱡᱚᱠᱷᱚᱱᱮ ᱫᱟᱞᱮᱫ ᱢᱮᱭᱟ ᱛᱚ ᱟᱢ ᱫᱚ ᱟᱢᱨᱮᱱ ᱜᱚ-ᱵᱟᱵᱟ ᱦᱮᱱᱟᱜ ᱠᱚᱣᱟ, ᱟᱢᱨᱮᱱ ᱵᱚᱭᱦᱟ ᱛᱟᱠᱚ ᱦᱮᱱᱟᱜ ᱠᱚᱣᱟ, ᱫᱟᱫᱟ ᱛᱟᱠᱚ ᱦᱮᱱᱟᱜ ᱠᱚᱣᱟ, ᱛᱮᱭᱟᱝ ᱛᱟᱠᱚ ᱦᱮᱱᱟᱜ ᱠᱚᱣᱟ, ᱫᱟᱹᱭ ᱛᱟᱠᱚ ᱦᱮᱱᱟᱜ ᱠᱚᱣᱟ, ᱩᱱᱠᱩ ᱞᱟᱹᱭ ᱟᱠᱚ ᱢᱮ᱾ ᱛᱚ ᱩᱱᱠᱩ ᱠᱚ ᱢᱮᱱᱫᱟ, ᱞᱟᱹᱭ ᱠᱟᱜ ᱠᱚᱣᱟᱹᱧ, ᱚᱠᱚᱭ ᱦᱚᱸ ᱵᱟᱠᱚ ᱛᱤᱸᱜᱩ ᱟᱠᱟᱱᱟ᱾ ᱱᱤᱛᱚᱜ ᱫᱚ ᱥᱩᱨ ᱥᱩᱯᱩᱨ ᱟᱢᱜᱮ ᱢᱮᱱᱟᱢᱟ, ᱟᱢᱜᱮ ᱡᱚᱛᱚ ᱠᱤᱪᱷᱩ ᱞᱟᱹᱭ ᱥᱚᱫᱚᱨᱟᱢ ᱠᱟᱱᱟ, ᱟᱢ ᱡᱩᱫᱤᱢ ᱵᱩᱡᱽ ᱠᱷᱟᱡ ᱫᱚ ᱵᱩᱡᱽ ᱢᱮ᱾ ᱛᱚ ᱤᱧ ᱦᱚᱸ ᱢᱤᱫᱴᱟᱝ ᱤᱧ ᱦᱩᱫᱤᱥ ᱠᱮᱫᱟ ᱡᱮ ᱡᱚᱠᱷᱚᱱ ᱱᱩᱭ ᱱᱚᱝᱠᱟᱭ ᱞᱟᱹᱭᱟᱹᱧ ᱠᱟᱱᱟ, ᱛᱟᱦᱚᱞᱮ ᱱᱟᱥᱮᱱᱟᱜ ᱫᱚᱧ ᱜᱚᱲᱚᱣᱟᱭ ᱜᱮ᱾ ᱚᱱᱟ ᱠᱚ ᱯᱟᱨᱚᱢ ᱵᱟᱲᱟ ᱠᱟᱛᱮ ᱟᱫᱚ ᱡᱮ ᱦᱤᱞᱳᱜ ᱢᱤᱴᱤᱝ ᱢᱟᱱᱮ ᱦᱩᱭᱱᱟ, ᱚᱱᱟ ᱠᱚ ᱡᱚᱛᱚᱧ ᱞᱟᱹᱭᱟᱫ ᱠᱚᱣᱟ᱾ ᱞᱟᱹᱭ ᱠᱟᱛᱮ ᱮᱱᱛᱮ ᱨᱮᱦᱚᱸ ᱤᱧᱟᱹᱜ ᱠᱟᱛᱷᱟ ᱫᱚ ᱵᱟᱠᱚ ᱪᱟᱞᱟᱣ ᱦᱚᱪᱚᱣᱟᱜ ᱠᱟᱱᱟ᱾ ᱛᱚ ᱱᱚᱣᱟ ᱠᱚ ᱢᱤᱛᱟᱹᱧ ᱠᱟᱱᱟ ᱡᱮ ᱟᱢ ᱫᱚ ᱦᱚᱲ ᱨᱮᱱ ᱵᱟᱹᱦᱩ ᱪᱟᱜ ᱮᱢ ᱟᱹᱜᱩ ᱟᱠᱟᱫᱮᱭᱟ? ᱤᱧ ᱛᱚ ᱦᱚᱲ ᱨᱮᱱ ᱵᱟᱹᱦᱩ ᱫᱚ ᱟᱹᱛᱷᱟᱹᱲᱤ ᱫᱚ ᱤᱧ ᱫᱚ ᱵᱟᱹᱧ ᱟᱹᱜᱩ ᱟᱠᱟᱫᱮᱭᱟ᱾ ᱟᱡ ᱡᱚᱠᱷᱚᱱ ᱤᱧᱮ ᱱᱮᱦᱚᱨ ᱞᱤᱫᱤᱧᱟ, ᱡᱚᱦᱟᱨ ᱞᱤᱫᱤᱧᱟ, ᱨᱟᱜ ᱨᱚᱫᱚᱱ ᱞᱮᱫᱟᱭ, ᱛᱚᱵᱮ ᱛᱚ ᱤᱧ ᱫᱚᱧ ᱟᱹᱜᱩ ᱟᱠᱟᱫᱮᱭᱟ᱾ ᱟᱨ ᱡᱟᱦᱟᱸᱭ ᱥᱟᱶᱛᱮ ᱯᱚᱨᱤᱪᱚᱭ ᱛᱟᱦᱮᱱᱟ, ᱩᱱᱤ ᱦᱚᱲ ᱜᱮᱥᱮᱢ ᱟᱹᱜᱩ ᱫᱟᱲᱮᱣᱟᱭᱟ, ᱮᱴᱟᱜ ᱦᱚᱲ ᱫᱚ ᱪᱤᱠᱟᱹᱛᱮᱢ ᱟᱹᱜᱩ ᱫᱟᱲᱮᱣᱟᱭᱟ? ᱦᱚᱨ ᱵᱤᱨ ᱨᱮ ᱡᱟᱦᱟᱸᱭ ᱡᱩᱫᱤ ᱚᱱᱠᱟ ᱠᱚ ᱮᱠᱥᱤᱰᱮᱱᱚᱜ ᱠᱟᱱᱟ, ᱡᱩᱫᱤᱢ ᱜᱚᱲᱚ ᱟᱠᱚᱣᱟ, ᱚᱱᱟ ᱠᱤ ᱚᱯᱚᱨᱟᱫᱷ ᱠᱟᱱᱟ? ᱛᱚ ᱚᱱᱠᱟᱜᱮ ᱟᱹᱞᱤᱧ ᱦᱚᱸᱭ ᱱᱮᱦᱚᱨᱟᱜ ᱞᱤᱧ ᱛᱮ, ᱛᱟᱨᱯᱚᱨ ᱯᱚᱨᱤᱪᱚᱭ ᱢᱮᱱᱟᱜ ᱛᱟᱭ ᱛᱮ ᱟᱹᱞᱤᱧ ᱞᱤᱧ ᱜᱚᱲᱚ ᱟᱫᱮᱭᱟ᱾ ᱛᱚ ᱱᱚᱣᱟ ᱠᱟᱛᱷᱟ ᱜᱮ ᱫᱤᱥᱚᱢ ᱦᱚᱲ ᱛᱟᱞᱟ ᱨᱮᱞᱤᱧ ᱢᱮᱱᱟ ᱡᱮ ᱱᱚᱣᱟ ᱡᱩᱫᱤ ᱤᱧᱤᱧ ᱵᱷᱩᱞ ᱟᱠᱟᱫᱟ, ᱛᱟᱦᱚᱞᱮ ᱱᱚᱝᱠᱟ ᱜᱚᱲᱚ ᱫᱚ ᱟᱹᱰᱤ ᱢᱩᱥᱠᱤᱞ ᱠᱟᱱ ᱜᱮᱭᱟ᱾ ᱛᱟᱨᱯᱚᱨ ᱡᱚᱠᱷᱚᱱ ᱠᱚ ᱡᱳᱨ ᱡᱚᱵᱚᱨᱤᱧ ᱠᱟᱱᱟ ᱡᱮ ᱦᱮᱸ, ᱟᱢ ᱫᱚ ᱱᱩᱭ ᱦᱚᱲ ᱨᱮᱱ ᱵᱟᱹᱦᱩᱢ ᱟᱹᱜᱩ ᱟᱠᱟᱫᱮᱭᱟ, ᱟᱹᱛᱠᱤᱨ ᱟᱹᱜᱩ ᱟᱠᱟᱫᱮᱭᱟᱢ, ᱵᱚᱦᱩᱛ ᱨᱚᱠᱚᱢ ᱦᱟᱹᱵᱤ ᱡᱟᱹᱵᱤ ᱠᱚ ᱞᱟᱹᱭᱟᱹᱧ ᱠᱟᱱᱟ, ᱢᱤᱛᱟᱹᱧ ᱠᱟᱱᱟ᱾ ᱟᱫᱚ ᱤᱧ ᱫᱚ ᱚᱱᱟ ᱠᱚᱫᱚ ᱵᱟᱹᱧ ᱥᱮᱱ ᱦᱚᱪᱚᱣᱟᱜ ᱠᱟᱱᱟ᱾ ᱛᱚ ᱛᱟᱨᱯᱚᱨ ᱱᱚᱣᱟ ᱦᱚᱸᱠᱚ ᱠᱩᱞᱤᱧ ᱠᱟᱱᱟ ᱡᱮ, "ᱟᱢ ᱡᱚᱠᱷᱚᱱ ᱱᱩᱭᱮᱢ ᱟᱹᱜᱩ ᱠᱟᱫᱮᱭᱟ, ᱢᱟᱹᱡᱷᱤ ᱦᱚᱲ ᱫᱚ ᱪᱮᱫᱟᱜ ᱵᱟᱢ ᱞᱟᱹᱭ ᱠᱟᱫᱮᱭᱟ?" ᱟᱫᱚ ᱤᱧ ᱫᱚ ᱱᱚᱣᱟ ᱠᱷᱟᱹᱛᱤᱨ ᱛᱮᱜᱮ ᱵᱟᱹᱧ ᱞᱟᱹᱭ ᱠᱟᱫᱮᱭᱟ, ᱢᱤᱫᱴᱟᱝ ᱯᱮᱲᱟ ᱦᱚᱲᱮ ᱦᱮᱡ ᱠᱟᱱᱟ ᱜᱟᱛᱮ ᱨᱩᱯ ᱛᱮ, ᱠᱤᱝᱵᱟᱧ ᱜᱚᱲᱚ ᱟᱠᱟᱫᱮᱭᱟ, ᱚᱱᱟ ᱫᱚ ᱪᱤᱠᱟᱹᱛᱤᱧ ᱞᱟᱹᱭ ᱟᱭᱟ? ᱤᱧ ᱡᱩᱫᱤ ᱵᱟᱹᱦᱩ ᱠᱩᱲᱤ ᱨᱩᱯ ᱛᱤᱧ ᱟᱹᱜᱩ ᱠᱟᱭ ᱠᱮᱭᱟ, ᱛᱚᱵᱮ ᱠᱷᱟᱡ ᱫᱚ ᱢᱟᱹᱡᱷᱤ ᱦᱚᱲ ᱫᱚ ᱱᱤᱦᱟᱹᱛᱤᱧ ᱞᱟᱹᱭᱟᱭ ᱠᱮᱭᱟ᱾ ᱦᱮᱸ, ᱛᱚ ᱚᱱᱟ ᱦᱚᱸ ᱵᱟᱠᱚ ᱥᱮᱱ ᱦᱚᱪᱚᱣᱟᱜ ᱠᱟᱱᱟ᱾ ᱛᱚ ᱤᱧ ᱫᱚ ᱟᱫᱚ ᱢᱮᱢᱮᱱ ᱛᱮᱱᱟᱜ ᱫᱚ ᱵᱟᱠᱚ ᱨᱚᱲ ᱦᱚᱪᱚᱣᱟᱹᱧ ᱠᱟᱱᱟ, ᱮᱱᱛᱮ ᱨᱮᱦᱚᱸᱧ ᱨᱚᱲᱮᱫ ᱜᱮᱭᱟ᱾ ᱚᱱᱠᱟᱜᱮ ᱨᱚᱲ ᱨᱚᱲ ᱛᱩᱞᱩᱡ, ᱨᱚᱲ ᱨᱚᱲ ᱛᱩᱞᱩᱡ ᱫᱚᱢᱮ ᱠᱚ ᱮᱜᱮᱨᱤᱧ ᱠᱟᱱᱟ, ᱵᱚᱦᱩᱛ ᱠᱤᱪᱷᱩ ᱦᱟᱹᱵᱤ ᱡᱟᱹᱵᱤ ᱠᱚ ᱫᱳᱥᱟᱹᱧ ᱠᱟᱱᱟ᱾ ᱟᱫᱚ ᱤᱧ ᱡᱩᱫᱤ ᱱᱩᱭ ᱚᱣᱟᱨ ᱠᱮᱫᱮ ᱜᱮᱭᱟ, ᱛᱚ ᱚᱣᱟᱨ ᱨᱮᱱᱟᱜ ᱫᱚ ᱤᱧ ᱫᱚ ᱪᱮᱫ ᱱᱚᱣᱟ ᱠᱩᱲᱟᱹᱭ ᱜᱤᱧ ᱧᱟᱢ ᱠᱮᱫᱟ ᱡᱮ ᱤᱧ ᱫᱚ ᱡᱳᱨ ᱡᱚᱵᱚᱨ ᱠᱤᱫᱤᱧᱟ ᱠᱚ? ᱤᱧ ᱢᱟ ᱵᱷᱟᱹᱞᱤ ᱱᱟᱯᱟᱭ ᱢᱮᱱᱛᱤᱧ ᱟᱹᱜᱩ ᱞᱮᱫᱮᱭᱟ, ᱛᱚ ᱚᱱᱟᱜᱮ ᱤᱧ ᱫᱚᱢᱮ ᱠᱚ ᱡᱳᱨ ᱡᱚᱵᱚᱨ ᱠᱤᱫᱤᱧᱟ᱾ ᱛᱟᱨᱯᱚᱨ ᱚᱱᱟ ᱦᱚᱸ ᱯᱩᱞᱤᱥᱟᱜ ᱯᱟᱨᱢᱤᱥᱚᱱ ᱛᱤᱧ ᱟᱹᱜᱩ ᱞᱮᱫᱮᱭᱟ, ᱥᱚᱵ ᱠᱤᱪᱷᱩ ᱜᱮ ᱞᱤᱠᱷᱤᱛᱚ ᱦᱚᱸ ᱢᱮᱱᱟᱜᱼᱟ, ᱚᱱᱟ ᱞᱤᱠᱷᱤᱛᱚ ᱱᱤᱛ ᱦᱚᱸ ᱟᱹᱞᱤᱧ ᱴᱷᱮᱱ ᱢᱮᱱᱟᱜ ᱜᱮᱭᱟ᱾ ᱡᱩᱫᱤ ᱯᱮ ᱢᱮᱱᱟ ᱫᱤᱥᱚᱢ ᱦᱚᱲ ᱩᱫᱩᱜ ᱯᱮ, ᱩᱫᱩᱜ ᱫᱟᱲᱮᱭᱟᱯᱮᱭᱟᱞᱤᱧ᱾ ᱛᱷᱟᱱᱟ ᱠᱷᱚᱡ ᱯᱟᱨᱢᱤᱥᱚᱱ ᱯᱩᱞᱤᱥ ᱠᱚ ᱮᱢᱟᱜ ᱞᱤᱧ ᱛᱟᱦᱮᱱᱟ, ᱚᱱᱟ ᱱᱚᱜᱼᱚᱭ ᱞᱤᱧ ᱩᱫᱩᱜ ᱟᱯᱮ ᱠᱟᱱᱟ ᱫᱤᱥᱚᱢ ᱦᱚᱲ, ᱟᱹᱞᱤᱧ ᱫᱚ ᱮᱲᱮ ᱫᱚ ᱵᱟᱹᱞᱤᱧ ᱢᱮᱱᱫᱟ᱾ ᱟᱨ ᱢᱤᱫ ᱦᱚᱲ ᱯᱟᱨᱢᱤᱥᱚᱱ ᱪᱷᱟᱲᱟ ᱟᱢ ᱫᱚ ᱵᱟᱢ ᱟᱹᱜᱩ ᱫᱟᱲᱮᱣᱟᱭᱟ᱾ ᱡᱮᱦᱮᱛᱩ ᱟᱹᱞᱤᱧ ᱫᱚ ᱛᱷᱟᱱᱟ ᱠᱷᱚᱡ ᱯᱟᱨᱢᱤᱥᱚᱱ ᱯᱩᱨᱟᱹ ᱞᱤᱧ ᱧᱟᱢ ᱞᱮᱫ ᱛᱮ ᱟᱹᱞᱤᱧ ᱫᱚ ᱱᱩᱱᱟᱹᱜ ᱥᱟᱺᱜᱤᱧ ᱞᱤᱧ ᱞᱟᱦᱟ ᱞᱮᱱᱟ᱾ ᱴᱷᱤᱠ, ᱴᱷᱤᱠ, ᱴᱷᱤᱠ᱾ ᱵᱟᱠᱷᱟᱡ ᱫᱚ ᱟᱹᱞᱤᱧ ᱫᱚ ᱚᱱᱠᱟ ᱫᱚ ᱛᱤᱥ ᱦᱚᱸ ᱵᱟᱹᱞᱤᱧ ᱠᱟᱹᱢᱤ ᱟᱠᱟᱫᱟ᱾ ᱦᱳᱭ᱾ ᱚᱱᱟᱜᱮ ᱫᱤᱥᱚᱢ ᱦᱚᱲ ᱞᱤᱧ ᱢᱮᱛᱟ ᱠᱚᱣᱟ ᱡᱮ ᱟᱹᱞᱤᱧᱟᱜ ᱫᱚ ᱜᱟᱹᱞᱛᱤ ᱫᱚ ᱵᱟᱹᱱᱩᱜᱼᱟ᱾ ᱟᱫᱚ ᱱᱚᱣᱟ ᱜᱮ ᱩᱱ ᱦᱤᱞᱳᱜ ᱢᱤᱴᱤᱝ ᱨᱮ ᱱᱚᱣᱟ ᱜᱮ ᱵᱟᱹᱞᱤᱧ ᱠᱩᱥᱤ ᱞᱮᱱᱟ ᱡᱮ ᱡᱟᱦᱟᱸᱭ ᱟᱹᱞᱤᱧ ᱜᱟᱛᱮ ᱢᱮᱱᱛᱮᱞᱤᱧ ᱟᱹᱜᱩ ᱞᱮᱫᱮᱭᱟ, ᱩᱱᱤ ᱟᱹᱞᱤᱧ ᱡᱳᱨ ᱡᱚᱵᱚᱨ ᱠᱟᱛᱮ ᱠᱚ ᱵᱟᱯᱞᱟ ᱦᱚᱪᱚ ᱠᱮᱫ ᱞᱤᱧᱟ᱾ ᱟᱹᱞᱤᱧ ᱛᱚ ᱵᱟᱯᱞᱟ ᱨᱮᱱᱟᱜ ᱤᱪᱪᱷᱟᱹ ᱫᱚ ᱵᱟᱝ ᱛᱟᱦᱮᱸ ᱠᱟᱱᱟ, ᱟᱨ ᱡᱩᱫᱤᱭᱳ ᱛᱟᱦᱮᱸ ᱠᱟᱱ ᱜᱮᱭᱟ, ᱢᱮᱱᱠᱷᱟᱱ ᱤᱧ ᱫᱚᱧ ᱢᱮᱛᱟᱜ ᱠᱚ ᱛᱟᱦᱮᱱᱟ ᱡᱮ ᱤᱧ ᱫᱚ ᱱᱩᱭ ᱠᱩᱲᱤ ᱦᱚᱯᱚᱱ ᱫᱚ ᱪᱤᱠᱟᱹᱛᱤᱧ ᱫᱚᱦᱚᱭᱮᱭᱟ, ᱱᱩᱭᱟᱜ ᱫᱚ ᱰᱤᱵᱷᱳᱨᱥ ᱵᱟᱝ ᱦᱩᱭ ᱠᱟᱱ ᱛᱟᱭᱟ, ᱟᱨ ᱪᱮᱫ ᱜᱮ ᱵᱟᱝ ᱦᱩᱭ ᱠᱟᱱ ᱛᱟᱭᱟ᱾ ᱛᱟᱨᱯᱚᱨ ᱤᱧ ᱫᱚ ᱜᱟᱛᱮ ᱨᱩᱯ ᱛᱤᱧ ᱟᱹᱜᱩ ᱞᱮᱫᱮᱭᱟ, ᱯᱩᱞᱤᱥ ᱦᱚᱸᱠᱚ ᱢᱮᱛᱟᱫᱤᱧ ᱛᱟᱦᱮᱱᱟ ᱡᱮ ᱩᱱᱤ ᱵᱮᱥᱚᱜᱼᱟ, ᱛᱟᱨᱯᱚᱨ ᱟᱞᱮ ᱴᱷᱮᱡ ᱟᱹᱜᱩ ᱦᱚᱴᱚ ᱠᱟᱭ ᱢᱮ᱾ ᱚᱱᱟ ᱦᱚᱸ ᱩᱱᱠᱩ ᱢᱟᱹᱡᱷᱤ ᱯᱟᱨᱜᱟᱱᱟ ᱠᱚᱧ ᱢᱮᱛᱟᱜ ᱠᱚᱣᱟ, ᱮᱱᱛᱮ ᱨᱮᱦᱚᱸ ᱵᱟᱠᱚ ᱥᱮᱱ ᱦᱚᱪᱚᱣᱟᱜ ᱛᱤᱧᱟ᱾ ᱠᱷᱟᱹᱞᱤ ᱠᱚ ᱢᱤᱛᱟᱹᱧ ᱠᱟᱱᱟ, "ᱟᱢ ᱫᱚ ᱫᱚᱦᱚᱭᱮᱢ, ᱫᱚᱦᱚᱭᱮᱢ", ᱱᱚᱣᱟ ᱫᱚ ᱪᱤᱠᱟᱹᱛᱮ ᱦᱩᱭᱩᱜᱼᱟ? ᱪᱮᱫ ᱠᱷᱟᱡ ᱪᱮᱫ ᱜᱮ ᱵᱟᱠᱚ ᱟᱸᱡᱚᱢᱮᱫ ᱛᱤᱧᱟ᱾ ᱟᱨ ᱡᱩᱫᱤ ᱢᱤᱛᱟᱹᱧ ᱠᱟᱱᱟ ᱠᱚ, "ᱡᱩᱫᱤ ᱵᱟᱢ ᱫᱚᱦᱚᱭᱮᱭᱟ, ᱱᱩᱱᱟᱹᱜ ᱴᱟᱠᱟ ᱞᱮ ᱯᱷᱩᱨᱟᱹᱱ ᱢᱮᱭᱟ, ᱩᱢᱩᱠ ᱢᱮᱭᱟᱞᱮ, ᱛᱩᱥᱩᱠ ᱢᱮᱭᱟᱞᱮ", ᱵᱚᱦᱩᱛ ᱠᱤᱪᱷᱩ ᱠᱚ ᱚᱱᱠᱟ ᱫᱷᱚᱢᱠᱤ ᱠᱚ ᱤᱢᱟᱹᱧ ᱠᱟᱱᱟ᱾ ᱛᱚ ᱤᱧ ᱥᱮᱫ ᱫᱚ ᱩᱱ ᱡᱚᱠᱷᱚᱡ ᱦᱚᱲ ᱵᱟᱠᱚ ᱛᱟᱦᱮᱸ ᱠᱟᱱ ᱛᱮ ᱤᱧ ᱦᱚᱸ ᱩᱱᱟᱹᱜ ᱫᱚ ᱵᱟᱹᱧ ᱨᱚᱲ ᱫᱟᱲᱮᱭᱟᱜ ᱠᱟᱱ ᱛᱟᱦᱮᱱᱟ᱾ ᱟᱠᱚ ᱫᱚ ᱟᱠᱷᱟᱲᱮ ᱦᱚᱲ ᱠᱚ ᱛᱟᱦᱮᱸ ᱠᱟᱱ ᱛᱮ ᱤᱧ ᱦᱚᱸ ᱛᱷᱚᱲᱟ ᱱᱟᱥᱮ ᱱᱟᱥᱮᱧ ᱵᱚᱛᱚᱨᱚᱜ ᱠᱟᱱᱟ᱾ ᱛᱚ ᱤᱧ ᱫᱚ ᱚᱱᱟ ᱫᱚ ᱚᱱᱟ ᱫᱩᱯᱲᱩᱵ ᱨᱮ ᱢᱚᱴᱟᱢᱩᱴᱤ ᱛᱤᱱᱟᱹᱜ ᱜᱟᱱ ᱦᱚᱲ ᱠᱚ ᱡᱟᱣᱨᱟ ᱞᱮᱱᱟ ᱟᱢᱫᱟᱡᱽ? ᱚᱱᱟ ᱫᱩᱯᱲᱩᱵ ᱨᱮ ᱵᱟᱝ ᱨᱮᱦᱚᱸ ᱟᱭᱢᱟ ᱠᱚ ᱡᱟᱨᱣᱟ ᱞᱮᱱᱟ, ᱪᱮᱫᱟᱜ ᱥᱮ ᱪᱟᱨᱤ ᱯᱟᱥ ᱠᱚ ᱛᱟᱦᱮᱸ ᱠᱟᱱᱟ᱾ ᱛᱟᱦᱮᱸ ᱠᱟᱱ ᱜᱮᱭᱟ ᱠᱚ ᱰᱷᱮᱨ ᱜᱮ, ᱡᱟᱦᱟᱸ ᱥᱮᱫ ᱜᱮᱞᱤᱧ ᱠᱚᱭᱚᱜ ᱮᱫᱟ ᱫᱚᱢᱮ ᱦᱚᱲ ᱠᱚ ᱧᱮᱞᱚᱜ ᱠᱟᱱᱟ᱾ ᱢᱮᱱᱠᱷᱟᱱ ᱩᱱᱠᱩ ᱫᱚ ᱵᱟᱠᱚ ᱢᱮᱱᱫᱟ, ᱛᱚᱵᱮ ᱱᱩᱠᱩ ᱯᱟᱨᱜᱟᱱᱟ ᱫᱚ ᱮᱠᱫᱚᱢ ᱠᱟᱹᱴᱩᱵ ᱩᱫᱩᱜ ᱠᱟᱛᱮ ᱠᱚ ᱢᱮᱛᱟᱞᱤᱧ ᱠᱟᱱᱟ ᱡᱮ ᱟᱢ ᱫᱚ ᱫᱚᱦᱚ ᱛᱮᱜᱮ ᱞᱟᱜᱟᱣ ᱢᱮᱭᱟ, ᱛᱚ ᱫᱚᱦᱚ ᱛᱮᱜᱮ ᱞᱟᱜᱟᱣ ᱢᱮᱭᱟ᱾ ᱟᱹᱞᱤᱧ ᱩᱱᱟᱹᱜ ᱵᱟᱨ ᱵᱟᱨ ᱢᱟᱱᱟ ᱥᱚᱛᱛᱮᱣ ᱟᱹᱞᱤᱧ ᱡᱳᱨ ᱡᱚᱵᱚᱨ ᱠᱚ ᱫᱚᱦᱚ ᱦᱚᱪᱚ ᱟᱠᱟᱫ ᱞᱤᱧᱟ᱾ ᱱᱚᱣᱟ ᱜᱮ ᱫᱤᱥᱚᱢ ᱦᱚᱲ ᱛᱟᱞᱟᱨᱮᱞᱤᱧ ᱢᱮᱱᱟ ᱡᱮ ᱢᱤᱫᱴᱟᱝ ᱦᱚᱲ ᱟᱥᱨᱚᱭ ᱞᱤᱧ ᱮᱢᱟᱫᱮ ᱛᱟᱦᱮᱱᱟ ᱡᱮ ᱱᱟᱯᱟᱭ ᱢᱮᱱᱛᱮ, ᱛᱚ ᱚᱱᱟᱜᱮ ᱡᱳᱨ ᱡᱚᱵᱚᱨ ᱠᱟᱛᱮ ᱠᱚ ᱵᱟᱯᱞᱟ ᱦᱚᱪᱚ ᱠᱮᱫ ᱞᱤᱧᱟ᱾ ᱱᱤᱭᱟᱹ ᱫᱚ ᱤᱧᱟᱹᱜ ᱫᱚ ᱢᱚᱛ ᱦᱚᱸ ᱵᱟᱝ, ᱱᱤᱭᱟᱹ ᱵᱤᱪᱟᱹᱨ ᱨᱮᱫᱚ ᱤᱧᱟᱹᱜ ᱫᱚ ᱱᱟᱥᱮ ᱦᱚᱸ ᱮᱠᱫᱚᱢ ᱠᱩᱥᱤ ᱵᱟᱹᱱᱩᱜᱼᱟ᱾ ᱟᱨ ᱱᱚᱝᱠᱟ ᱫᱚ ᱡᱮᱢᱚᱱ ᱚᱠᱚᱭ ᱠᱚᱲᱟ ᱦᱚᱯᱚᱱᱟᱜ ᱪᱮᱛᱟᱱ ᱨᱮ ᱡᱮᱢᱚᱱ ᱵᱟᱝ ᱦᱩᱭᱩᱜ ᱢᱟ, ᱱᱤᱭᱟᱹ ᱜᱮ ᱫᱤᱥᱚᱢ ᱦᱚᱲ ᱛᱟᱞᱟᱨᱮ ᱤᱧᱟᱹᱜ ᱫᱚ ᱱᱮᱦᱚᱨ ᱛᱟᱦᱮᱸᱭᱮᱱᱟ᱾ ᱛᱚ ᱥᱟᱱᱟᱢ ᱫᱤᱥᱚᱢ ᱦᱚᱲ ᱟᱸᱡᱚᱢᱮᱫᱼᱟ ᱵᱚᱱ ᱡᱮ ᱟᱹᱠᱤᱱ ᱛᱟᱞᱟᱨᱮ ᱡᱟᱦᱟᱸ ᱢᱤᱫᱴᱮᱱ ᱩᱯᱨᱩᱢ ᱜᱟᱛᱮ ᱥᱟᱹᱜᱟᱹᱭ ᱞᱮᱠᱟᱛᱮ ᱡᱟᱦᱟᱸ ᱠᱤᱱ ᱢᱮᱱᱮᱫᱼᱟ ᱥᱮ ᱠᱤᱱ ᱯᱷᱳᱱ ᱵᱟᱲᱟᱭᱮᱫ ᱛᱟᱦᱮᱸ ᱠᱟᱱᱟ, ᱢᱮᱱᱠᱷᱟᱱ ᱡᱮ ᱟᱢ ᱡᱳᱨ ᱠᱟᱛᱮᱢ ᱫᱚᱦᱚ ᱦᱚᱪᱚᱭᱮᱭᱟ, ᱡᱩᱫᱤ ᱟᱹᱠᱤᱱᱟᱜ ᱡᱟᱦᱟᱸ ᱯᱨᱤᱯᱟᱨᱮᱥᱚᱱ ᱠᱟᱱᱟ, ᱚᱠᱟ ᱞᱮᱠᱟ ᱠᱟᱱᱟ ᱵᱟᱝ ᱠᱟᱱᱟ, ᱱᱚᱣᱟ ᱢᱟ ᱵᱟᱢ ᱵᱟᱲᱟᱭᱟ ᱪᱮᱫ ᱦᱚᱸ, ᱢᱮᱱᱠᱷᱟᱱ ᱡᱳᱨ ᱠᱟᱛᱮᱫ, ᱟᱨ ᱡᱮᱦᱮᱛᱩ ᱛᱷᱟᱱᱟ ᱨᱮ ᱡᱟᱦᱟᱸᱭ ᱡᱟᱱᱟᱣ ᱟᱠᱟᱫ ᱠᱚᱣᱟ, ᱯᱟᱨᱢᱤᱥᱚᱱ ᱠᱚ ᱮᱢ ᱠᱟᱣᱫᱮᱭᱟ, ᱟᱨᱚ ᱵᱟᱝᱢᱟ ᱤᱫᱤ ᱥᱮᱴᱮᱨ ᱦᱚᱴᱚ ᱠᱟᱭᱟᱭ ᱥᱮ ᱨᱩᱣᱟᱹᱲ ᱦᱚᱴᱚ ᱠᱟᱭᱟᱭ, ᱛᱷᱟᱱᱟ ᱨᱮᱦᱚᱸ ᱤᱫᱤ ᱦᱚᱴᱚ ᱠᱟᱭᱟᱭ, ᱱᱚᱝᱠᱟ ᱠᱚ ᱞᱟᱹᱭᱟᱫ ᱢᱮ ᱛᱟᱦᱮᱸᱫ᱾ ᱦᱮᱸ, ᱤᱧ ᱢᱮᱛᱟᱜ ᱠᱚ ᱛᱟᱦᱮᱱᱟ ᱡᱮ ᱤᱧ ᱫᱚ ᱛᱷᱟᱱᱟ ᱨᱮᱜᱮ ᱡᱚᱠᱷᱚᱱᱤᱧ ᱟᱹᱜᱩ ᱟᱠᱟᱫᱮᱭᱟ, ᱛᱷᱟᱱᱟ ᱨᱮᱜᱮᱧ ᱤᱫᱤ ᱦᱚᱴᱚ ᱠᱟᱭᱟ᱾ ᱛᱚ ᱚᱱᱟ ᱠᱟᱛᱷᱟ ᱦᱚᱸ ᱵᱟᱠᱚ ᱥᱮᱱ ᱦᱚᱪᱚᱣᱟᱜ ᱛᱤᱧᱟᱹ, ᱛᱟᱦᱚᱞᱮ ᱱᱩᱭ ᱫᱚᱭ ᱵᱮᱠᱟᱨᱚᱜᱼᱟ᱾ ᱛᱚ ᱤᱧ ᱫᱚ ᱩᱱ ᱡᱚᱠᱷᱚᱱ ᱤᱧ ᱢᱮᱛᱟ ᱠᱚ ᱠᱟᱱᱟ, ᱤᱧ ᱛᱚ ᱚᱱᱠᱟ ᱵᱷᱟᱵᱽ ᱛᱮᱫᱚ ᱵᱟᱹᱧ ᱟᱹᱜᱩ ᱟᱠᱟᱫᱮᱭᱟ, ᱡᱮᱦᱮᱛᱩ ᱛᱷᱟᱱᱟ ᱨᱮᱠᱚ ᱢᱮᱱ ᱟᱠᱟᱫᱤᱧᱟ᱾ ᱤᱧᱟᱹᱜ ᱚᱱᱟ ᱡᱟᱦᱟᱸ ᱛᱷᱟᱱᱟ ᱠᱷᱚᱱ ᱯᱟᱨᱢᱤᱥᱚᱱ ᱠᱟᱜᱚᱡᱽ ᱠᱚ ᱮᱢᱟᱫᱤᱧ ᱛᱟᱦᱮᱱᱟ, ᱚᱱᱟ ᱦᱚᱸ ᱵᱟᱠᱚ ᱧᱮᱞ ᱞᱮᱫᱟ᱾ ᱛᱚ ᱩᱱ ᱡᱚᱠᱷᱚᱱ ᱫᱚ ᱟᱹᱞᱤᱧ ᱫᱚ ᱪᱮᱫ ᱞᱤᱧ ᱪᱤᱠᱟᱹᱭᱟ? ᱛᱟᱨᱯᱚᱨ ᱟᱹᱞᱤᱧ ᱫᱚᱞᱤᱧ ᱮᱠᱟᱭᱮᱱ ᱛᱮ ᱟᱹᱞᱤᱧ ᱫᱚᱞᱤᱧ ᱵᱚᱛᱚᱨ ᱮᱱᱟ᱾ ᱦᱮᱸ᱾ ᱦᱳᱭ, ᱟᱫᱚ ᱟᱵᱮᱱᱟᱜ ᱵᱟᱲᱟᱭ ᱨᱮ ᱡᱟᱦᱟᱸᱭ ᱩᱱᱠᱩ ᱯᱟᱨᱜᱟᱱᱟ ᱠᱚ ᱨᱚᱲᱮᱫ ᱛᱟᱦᱮᱸ ᱠᱟᱱᱟ, ᱩᱱᱠᱩ ᱯᱟᱨᱜᱟᱱᱟ ᱠᱚᱫᱚ ᱚᱠᱚᱭ ᱠᱚ? ᱧᱩᱛᱩᱢ ᱢᱤᱫ ᱵᱟᱨᱭᱟ ᱵᱮᱱ ᱫᱤᱥᱟᱹᱭᱮᱫ ᱛᱟᱠᱚᱣᱟ? ᱧᱩᱛᱩᱢ ᱫᱚ ᱱᱚᱣᱟ ᱜᱮᱞᱤᱧ ᱢᱮᱱᱟ ᱡᱮ ᱟᱹᱞᱤᱧ ᱫᱚ ᱩᱱᱟᱹᱜ ᱜᱟᱱ ᱪᱤᱱᱦᱟᱹᱯ ᱫᱚ ᱵᱟᱹᱞᱤᱧ ᱪᱤᱱᱦᱟᱹᱯ ᱫᱟᱲᱮ ᱠᱚ ᱠᱟᱱᱟ, ᱛᱚᱵᱮ ᱢᱤᱫ ᱵᱟᱨᱭᱟ ᱥᱩᱨ ᱥᱩᱯᱩᱨ ᱟᱹᱛᱩ ᱨᱮᱱ ᱠᱚ ᱛᱟᱦᱮᱸ ᱠᱟᱱᱛᱮ ᱩᱱᱠᱩ ᱜᱮᱞᱤᱧ ᱪᱤᱱᱦᱟᱹᱯᱮᱫ ᱠᱚᱣᱟ᱾ ᱡᱮᱢᱚᱱ ᱚᱱᱮ ᱥᱩᱵᱳᱫᱷ ᱢᱩᱨᱢᱩ, ᱩᱱᱤ ᱞᱤᱧ ᱪᱤᱱᱦᱟᱹᱣᱮᱭᱟ, ᱟᱨ ᱩᱱᱤ ᱥᱚᱛᱨᱩᱜᱷᱚᱱ ᱢᱩᱨᱢᱩ, ᱩᱱᱤ ᱞᱤᱧ ᱪᱤᱱᱦᱟᱹᱣᱮᱭᱟ᱾ ᱩᱱᱠᱤᱱ ᱵᱟᱨ ᱦᱚᱲ ᱜᱮᱞᱤᱧ ᱪᱤᱱᱦᱟᱹᱣ ᱠᱤᱱᱟ, ᱵᱟᱹᱠᱤ ᱠᱚᱫᱚ ᱵᱟᱹᱞᱤᱧ ᱪᱤᱱᱦᱟᱹᱣᱮᱫ ᱠᱚ ᱛᱟᱦᱮᱱᱟ᱾ ᱟᱨ ᱟᱭᱢᱟ ᱜᱟᱱ ᱯᱟᱨᱜᱟᱱᱟ ᱠᱚ ᱛᱟᱦᱮᱸ ᱠᱟᱱᱟ, ᱚᱱᱟ ᱫᱚ ᱮᱠᱫᱚᱢ ᱞᱤᱧ ᱧᱮᱞ ᱠᱟᱜ ᱠᱚᱜᱮᱭᱟ᱾ ᱦᱳᱭ, ᱟᱫᱚ ᱟᱵᱮᱱᱟᱜ ᱟᱹᱛᱩ ᱨᱮᱱ ᱢᱟᱹᱡᱷᱤ ᱱᱚᱣᱟ ᱨᱮ ᱛᱤᱱᱟᱹᱜ ᱜᱟᱱ ᱤᱱᱵᱷᱚᱞᱵᱷ ᱮ ᱛᱟᱦᱮᱸ ᱠᱟᱱᱟ? ᱟᱵᱮᱱ ᱨᱮᱱ ᱟᱹᱛᱩ ᱨᱮᱱ ᱢᱟᱹᱡᱷᱤᱭᱟᱜ ᱠᱤ ᱫᱳᱥ ᱢᱮᱱᱟᱜ ᱛᱟᱭ ᱞᱮᱠᱟ ᱵᱮᱱ ᱵᱩᱡᱮᱜᱼᱟ, ᱥᱮ ᱱᱩᱭ ᱦᱚᱸᱭ ᱜᱚᱲᱚᱣᱟᱫ ᱠᱚ ᱛᱟᱦᱮᱸ ᱠᱟᱱᱟ ᱱᱚᱣᱟ ᱠᱟᱹᱢᱤ ᱨᱮ, ᱥᱮ ᱱᱩᱭᱮ ᱨᱚᱲ ᱞᱮᱜᱼᱟ ᱱᱚᱝᱠᱟᱱᱟᱜ ᱠᱟᱛᱷᱟ ᱠᱚ ᱟᱵᱮᱱ ᱨᱮᱱ ᱡᱟᱦᱟᱸᱭ ᱢᱟᱹᱡᱷᱤ? ᱵᱟᱝ, ᱵᱟᱝ, ᱱᱚᱰᱮ ᱡᱟᱦᱟᱸᱭ ᱟᱞᱮ ᱟᱹᱛᱩ ᱨᱮᱱ ᱢᱟᱹᱡᱷᱤ ᱵᱟᱵᱟ ᱠᱟᱱᱟᱭ, ᱩᱱᱤ ᱫᱚ ᱪᱟᱜ ᱞᱤᱧ ᱫᱳᱥᱮᱭᱟ ᱡᱮ ᱩᱱᱤ ᱫᱚ ᱨᱚᱲ ᱦᱚᱸ ᱵᱟᱭ ᱨᱚᱲ ᱠᱟᱫᱟ ᱟᱨ ᱚᱱᱠᱟ ᱜᱚᱲᱚ ᱦᱚᱸ ᱵᱟᱭ ᱜᱚᱲᱚ ᱟᱠᱟᱫ ᱠᱚᱣᱟ᱾ ᱡᱮ ᱱᱚᱣᱟ ᱫᱚ ᱮᱠᱫᱚᱢ ᱯᱩᱨᱟᱹ ᱠᱞᱤᱭᱟᱨ ᱞᱤᱧ ᱢᱮᱱ ᱫᱟᱲᱮᱭᱟᱜᱼᱟ᱾ ᱱᱚᱣᱟ ᱫᱚ ᱛᱟᱦᱚᱞᱮ ᱡᱚᱛᱚ ᱚᱱᱟ ᱯᱟᱨᱜᱟᱱᱟ ᱠᱚᱣᱟᱜ ᱜᱮ ᱤᱭᱟᱹ ᱠᱟᱱᱟ? ᱱᱚᱣᱟ ᱫᱚ ᱡᱚᱛᱚ ᱯᱟᱨᱜᱟᱱᱟ ᱠᱚᱣᱟᱜ ᱜᱮ ᱠᱷᱮᱞ ᱵᱩᱡᱩᱜ ᱠᱟᱱᱟ, ᱡᱮ ᱮᱠᱫᱚᱢ ᱯᱩᱭᱞᱩ ᱨᱮᱜᱮ ᱠᱚ ᱢᱮᱱ ᱠᱮᱫᱟ ᱡᱮ ᱱᱤᱭᱟᱹ ᱫᱚ, ᱱᱚᱣᱟ ᱢᱤᱴᱤᱝ ᱨᱮᱫᱚ ᱯᱷᱳᱱ ᱮᱞᱟᱣ ᱵᱟᱹᱱᱩᱜᱼᱟ, ᱠᱳᱱᱳ ᱵᱷᱤᱰᱤᱭᱳ ᱠᱮᱢᱮᱨᱟ ᱮᱞᱟᱣ ᱵᱟᱹᱱᱩᱜᱼᱟ, ᱠᱳᱱᱳ ᱤᱭᱩᱴᱤᱭᱩᱵᱟᱨ ᱮᱞᱟᱣ ᱵᱟᱹᱱᱩᱜᱼᱟ᱾ ᱛᱚᱠᱷᱚᱱ ᱜᱮ ᱟᱹᱞᱤᱧ ᱦᱚᱸ ᱢᱚᱱᱮ ᱢᱚᱱᱮ ᱞᱤᱧ ᱵᱟᱲᱟᱭ ᱛᱤᱭᱳᱜ ᱞᱮᱫᱟ ᱡᱮ ᱡᱚᱠᱷᱚᱱ ᱡᱟᱦᱟᱱᱟᱜ ᱢᱤᱴᱤᱝ ᱦᱩᱭᱩᱜᱼᱟ, ᱛᱚ ᱱᱚᱣᱟ ᱠᱚᱫᱚ ᱮᱞᱟᱣ ᱫᱚᱨᱠᱟᱨ ᱠᱟᱱᱟ ᱥᱮ᱾ ᱛᱚᱵᱮ ᱛᱚ ᱫᱤᱥᱚᱢ ᱦᱚᱲ ᱠᱚ ᱵᱟᱲᱟᱭ ᱧᱟᱢᱟ ᱡᱮ ᱚᱠᱚᱭ ᱪᱮᱫ ᱞᱮᱠᱟᱭ ᱵᱤᱪᱟᱹᱨ ᱮᱫᱟ, ᱵᱟᱭ ᱵᱤᱪᱟᱹᱨ ᱮᱫᱟ᱾ ᱦᱮᱸ, ᱡᱟᱦᱟᱸ ᱟᱢ ᱱᱤᱡᱮ ᱱᱤᱡᱮᱢ ᱵᱤᱪᱟᱹᱨᱟ, ᱚᱱᱟ ᱫᱚ ᱵᱤᱪᱟᱹᱨ ᱫᱚ ᱵᱟᱝ ᱠᱟᱱᱟ᱾ ᱡᱟᱦᱟᱸ ᱡᱚᱛᱚ ᱦᱚᱲ ᱛᱮᱠᱚ ᱵᱩᱡᱽ ᱧᱟᱢᱟ ᱡᱮ ᱱᱚᱰᱮ ᱵᱷᱟᱹᱞᱤ ᱠᱚ ᱵᱤᱪᱟᱹᱨ ᱮᱫᱟ ᱥᱮ ᱵᱷᱟᱹᱞᱤ ᱠᱚ ᱠᱟᱛᱷᱟ ᱵᱟᱨᱛᱟᱭᱮᱫᱟ, ᱚᱱᱟ ᱜᱮ ᱫᱤᱥᱚᱢ ᱦᱚᱲ ᱡᱟᱦᱟᱸ ᱠᱚ ᱢᱮᱱᱟ, ᱚᱱᱟ ᱜᱮᱥᱮ ᱵᱷᱟᱹᱞᱤ ᱫᱚ᱾ ᱦᱮᱸ᱾ ᱦᱳᱭ, ᱛᱚ ᱥᱟᱱᱟᱢ ᱫᱤᱥᱚᱢ ᱦᱚᱲ, ᱱᱚᱣᱟ ᱟᱹᱰᱤ ᱢᱟᱨᱟᱝ ᱯᱚᱭᱮᱱᱴ ᱠᱟᱱᱟ᱾ ᱦᱚᱸᱜᱼᱚ ᱱᱚᱝᱠᱟ ᱜᱮ ᱡᱮ ᱚᱠᱟ ᱴᱚᱴᱷᱟ ᱨᱮ, ᱚᱠᱟ ᱫᱟᱨᱮ ᱵᱩᱴᱟᱹ ᱨᱮ, ᱚᱠᱟ ᱯᱩᱨ ᱫᱟᱱᱟᱝ ᱨᱮᱠᱚ ᱵᱤᱪᱟᱹᱨ ᱛᱟᱵᱚᱱᱟ, ᱟᱨ ᱱᱚᱣᱟ ᱫᱤᱥᱚᱢ ᱦᱚᱲ ᱴᱷᱮᱱ ᱢᱮᱥᱮᱡᱽ ᱜᱮ ᱵᱟᱝ ᱪᱟᱞᱟᱜᱼᱟ᱾ ᱚᱱᱟ ᱞᱟᱹᱜᱤᱫ ᱛᱮᱜᱮ ᱛᱚ ᱱᱚᱰᱮ ᱢᱤᱫ ᱞᱮᱠᱟ ᱵᱤᱪᱟᱹᱨ, ᱦᱟᱸᱰᱮ ᱢᱤᱫ ᱞᱮᱠᱟ ᱵᱤᱪᱟᱹᱨ, ᱮᱠᱤ ᱠᱮᱥ ᱨᱮᱱᱟᱜ ᱮᱠᱤ ᱜᱷᱚᱴᱚᱱᱟ ᱨᱮᱱᱟᱜ ᱱᱚᱰᱮ ᱠᱚ ᱯᱷᱩᱨᱟᱹᱱᱤᱭᱟ 5000 ᱴᱟᱠᱟ, ᱦᱟᱸᱰᱮ ᱠᱚ ᱯᱷᱩᱨᱟᱹᱱᱤᱭᱟ 1 ᱞᱟᱠᱷ ᱴᱟᱠᱟ᱾ ᱢᱮᱱᱠᱷᱟᱱ ᱡᱟᱦᱟᱸ ᱵᱤᱪᱟᱹᱨ ᱪᱮᱫ ᱪᱮᱛᱟᱱ ᱨᱮ ᱵᱤᱪᱟᱹᱨ ᱦᱩᱭᱱᱟ, ᱱᱚᱣᱟ ᱡᱩᱫᱤ ᱥᱳᱥᱟᱞ ᱢᱤᱰᱤᱭᱟ ᱠᱮ ᱫᱣᱟᱨᱟ ᱡᱩᱫᱤ ᱫᱤᱥᱚᱢ ᱦᱚᱲ ᱵᱚᱱ ᱟᱸᱡᱚᱢ ᱠᱮᱭᱟ, ᱛᱟᱦᱚᱞᱮ ᱠᱷᱟᱱ ᱟᱹᱰᱤᱜᱟᱱ ᱡᱟᱭᱜᱟ ᱨᱮ ᱢᱤᱫ ᱞᱮᱠᱟ ᱵᱤᱪᱟᱹᱨ ᱦᱩᱭ ᱠᱚᱜᱼᱟ᱾ ᱟᱹᱰᱤᱜᱟᱱ ᱡᱟᱭᱜᱟ ᱨᱮ ᱚᱠᱟ ᱵᱤᱪᱟᱹᱨ ᱨᱮᱱᱟᱜ ᱚᱠᱟ ᱨᱟᱹᱭ, ᱥᱟᱱᱟᱢᱟᱜ ᱵᱚᱱ ᱵᱩᱡᱽ ᱫᱟᱲᱮ ᱠᱮᱭᱟ᱾ ᱟᱨ ᱪᱮᱫᱟᱜ ᱜᱮ ᱵᱟᱝᱵᱚᱱ ᱥᱚᱫᱚᱨᱮᱜᱼᱟ ᱥᱳᱥᱟᱞ ᱢᱤᱰᱤᱭᱟ ᱨᱮ? ᱚᱸᱰᱮ ᱠᱤ ᱵᱷᱩᱞ ᱵᱚᱱ ᱵᱤᱪᱟᱹᱨᱮᱜᱼᱟ? ᱯᱟᱨᱜᱟᱱᱟ ᱠᱚ ᱡᱟᱦᱟᱸ ᱛᱤᱱᱟᱹᱜ ᱯᱮ ᱵᱤᱪᱟᱹᱨ ᱠᱮᱜᱼᱟ, ᱟᱯᱮ ᱠᱤ ᱵᱷᱩᱞ ᱯᱮ ᱵᱤᱪᱟᱹᱨ ᱠᱮᱜᱼᱟ? ᱡᱩᱫᱤ ᱴᱷᱤᱠ ᱯᱮ ᱵᱤᱪᱟᱹᱨ ᱠᱮᱜᱼᱟ, ᱛᱟᱦᱚᱞᱮ ᱠᱷᱟᱱ ᱪᱮᱫᱟᱜ ᱥᱚᱫᱚᱨ ᱞᱟᱹᱠᱛᱤ ᱵᱟᱝ ᱠᱟᱱᱟ? ᱟᱵᱚ ᱦᱚᱸᱵᱚᱱ ᱞᱟᱹᱭᱟ ᱡᱮ ᱵᱟᱝᱢᱟ ᱯᱮᱨᱮᱡ ᱞᱚᱴᱟ ᱫᱟᱜ, ᱥᱟᱹᱜᱩᱱ ᱞᱚᱴᱟ ᱫᱟᱜ ᱫᱚᱲᱚᱢ ᱠᱟᱛᱮ ᱵᱚᱱ ᱵᱤᱪᱟᱹᱨᱟ᱾ ᱫᱷᱚᱨᱚᱢ ᱞᱚᱴᱟ ᱫᱟᱜ ᱚᱱᱟ ᱦᱚᱸ᱾ ᱛᱟᱦᱚᱞᱮ ᱠᱤ ᱫᱷᱚᱨᱚᱢ ᱞᱚᱴᱟ ᱫᱟᱜ ᱫᱚ ᱮᱲᱮ ᱜᱮᱭᱟ? ᱫᱷᱚᱨᱚᱢ ᱞᱚᱴᱟ ᱫᱟᱜ ᱫᱚ ᱵᱷᱩᱣᱟᱹ ᱜᱮᱭᱟ? ᱥᱮ ᱟᱵᱚᱣᱟᱜ ᱵᱤᱪᱟᱹᱨ ᱟᱪᱟᱨ ᱱᱚᱣᱟ ᱜᱮ ᱵᱟᱹᱲᱤᱡ ᱜᱮᱛᱮ ᱵᱟᱵᱚᱱ ᱥᱚᱫᱚᱨ ᱫᱟᱲᱮᱭᱟᱜ ᱠᱟᱱᱟ? ᱡᱟᱦᱟᱸ ᱫᱚ ᱦᱟᱭ ᱠᱳᱨᱴ, ᱥᱩᱯᱨᱤᱢ ᱠᱳᱨᱴ ᱨᱮᱱᱟᱜ ᱵᱤᱪᱟᱹᱨ ᱟᱞᱚᱭ ᱨᱮᱦᱚᱸ ᱠᱮᱢᱮᱨᱟ ᱞᱟᱜᱟᱣ ᱛᱟᱦᱮᱱᱟ᱾ ᱯᱚᱨᱚᱵᱚᱨᱛᱤ ᱠᱷᱮᱛᱨᱮ ᱚᱱᱟ ᱰᱮᱴᱟ ᱟᱠᱚ ᱠᱚ ᱯᱟᱸᱡᱟ ᱫᱟᱲᱮᱭᱟᱜᱼᱟ᱾ ᱢᱮᱱᱠᱷᱟᱱ ᱟᱵᱚᱣᱟᱜ ᱠᱳᱱᱳ ᱰᱮᱴᱟ ᱵᱟᱝ ᱛᱟᱦᱮᱱᱟ᱾ ᱧᱮᱞᱮᱫᱼᱟ ᱵᱚᱱ ᱚᱠᱟ ᱞᱮᱠᱟ ᱟᱵᱚᱣᱟᱜ ᱵᱤᱪᱟᱹᱨ ᱵᱮᱵᱚᱥᱛᱷᱟ, ᱱᱚᱣᱟ ᱪᱮᱫ ᱞᱮᱠᱟ ᱡᱩᱛᱩᱜ ᱠᱟᱱᱟ᱾ ᱦᱳᱭ ᱢᱟ, ᱟᱫᱚ ᱦᱚᱸᱜᱼᱚᱭ ᱡᱮ ᱟᱵᱮᱱ ᱡᱚᱵᱚᱨ ᱠᱚ ᱵᱟᱯᱞᱟ ᱦᱚᱪᱚ ᱠᱮᱫ ᱵᱮᱱᱟ, ᱥᱮ ᱟᱵᱮᱱ ᱱᱤᱛᱚᱜ ᱥᱚᱝᱥᱟᱨ ᱢᱟ ᱦᱟᱸᱜ ᱯᱚᱨᱮ ᱨᱮᱱᱟᱜ ᱠᱟᱛᱷᱟ ᱠᱟᱱᱟ ᱡᱮ ᱪᱮᱫ ᱞᱮᱠᱟ ᱛᱮᱵᱮᱱ ᱪᱤᱠᱟᱹᱭᱟ, ᱢᱮᱱᱠᱷᱟᱱ ᱦᱚᱸᱜᱼᱚᱭ ᱡᱮ ᱡᱚᱵᱚᱨ ᱠᱚ ᱵᱟᱯᱞᱟ ᱦᱚᱪᱚ ᱠᱮᱫ ᱵᱮᱱᱟ, ᱱᱚᱣᱟ ᱨᱮ ᱠᱤ ᱠᱷᱩᱥᱤ ᱢᱮᱱᱟᱜ ᱵᱮᱱᱟ? ᱵᱟᱝ, ᱵᱟᱝ᱾ ᱱᱚᱜᱼᱚᱭ ᱡᱮ ᱟᱹᱞᱤᱧ ᱡᱚᱵᱚᱨ ᱠᱟᱛᱮ ᱠᱚ ᱵᱟᱯᱞᱟ ᱦᱚᱪᱚ ᱠᱮᱫ ᱞᱤᱧᱟ ᱢᱤᱫᱴᱟᱝ ᱠᱩᱲᱤ ᱦᱚᱯᱚᱱ, ᱱᱚᱣᱟ ᱫᱚ ᱟᱹᱞᱤᱧᱟᱜ ᱫᱚ ᱮᱠᱫᱚᱢ ᱱᱟᱥᱮ ᱦᱚᱸ ᱨᱮᱵᱮᱱ ᱵᱟᱹᱱᱩᱜ ᱞᱤᱧᱟ ᱟᱨ ᱱᱤᱛ ᱨᱮᱦᱚᱸ ᱵᱟᱹᱱᱩᱜ ᱞᱤᱧᱟ᱾ ᱪᱮᱫᱟᱜ ᱥᱮ ᱢᱤᱫᱴᱟᱝ ᱡᱳᱨ ᱡᱚᱵᱚᱨ ᱠᱟᱛᱮ ᱠᱚ ᱵᱟᱯᱞᱟ ᱦᱚᱪᱚ ᱟᱠᱟᱫ ᱞᱤᱧᱟ ᱩᱱᱟᱹᱜ ᱦᱚᱲ ᱥᱟᱢᱟᱝ ᱨᱮ᱾ ᱴᱷᱤᱠ᱾ ᱦᱳᱭ, ᱟᱨ ᱩᱱᱤ ᱡᱟᱦᱟᱸᱭ ᱵᱤᱴᱤ ᱜᱤᱫᱽᱨᱟᱹ ᱟᱡ ᱮ ᱞᱟᱹᱭ ᱠᱮᱜᱼᱟ, ᱡᱟᱦᱟᱸᱭ 8 ᱵᱚᱪᱷᱚᱨ ᱨᱮᱱ ᱢᱮᱱᱟᱭ ᱛᱟᱭᱟ, ᱠᱚᱱᱤᱠᱟ ᱢᱟᱹᱡᱷᱤ ᱨᱮᱱ, ᱱᱩᱭ ᱦᱚᱸ ᱟᱡ ᱜᱚᱜᱚ ᱥᱮᱫ ᱨᱮ ᱢᱮᱱᱟᱭᱟ, ᱢᱟᱱᱮ ᱟᱵᱮᱱ ᱥᱮᱫ ᱨᱮᱜᱮ ᱠᱤ ᱢᱮᱱᱟᱭᱟ? ᱦᱮᱸ, ᱚᱱᱮ ᱩᱱ ᱦᱤᱞᱳᱜ ᱵᱤᱪᱟᱹᱨ ᱨᱮ ᱡᱚᱠᱷᱚᱱ ᱠᱚ ᱢᱮᱱ ᱠᱮᱫᱟ ᱡᱮ ᱛᱟᱦᱚᱞᱮ ᱵᱤᱴᱤ ᱜᱤᱫᱽᱨᱟᱹ ᱫᱚ ᱱᱚᱛᱮ ᱜᱮ ᱛᱟᱦᱮᱸ ᱢᱮᱱᱫᱟ, ᱛᱟᱦᱚᱞᱮ ᱱᱚᱛᱮ ᱜᱮ ᱛᱟᱦᱮᱸ ᱦᱚᱪᱚ᱾ ᱟᱫᱚ ᱱᱤᱛᱚᱜ ᱦᱚᱸ, ᱱᱤᱛᱚᱜ ᱫᱚ ᱟᱹᱞᱤᱧ ᱴᱷᱮᱡ ᱜᱮ ᱢᱮᱱᱟᱭᱟ᱾ ᱴᱷᱤᱠ᱾ ᱦᱮᱸ᱾ ᱛᱟᱨ ᱢᱟᱱᱮ ᱢᱤᱫ ᱠᱟᱛᱷᱟ ᱨᱮᱛᱚ ᱵᱩᱡᱷᱟᱹᱜ ᱠᱟᱱᱟ ᱡᱮ ᱵᱟᱹᱦᱩ ᱢᱟᱠᱚ ᱵᱟᱯᱞᱟ ᱦᱚᱪᱚ ᱠᱮᱫ ᱵᱮᱱ, ᱥᱟᱶᱛᱮ ᱵᱟᱹᱦᱩ ᱥᱟᱶᱛᱮ ᱜᱤᱫᱽᱨᱟᱹ ᱦᱚᱸ ᱯᱷᱤᱨᱤ ᱵᱮᱱ ᱧᱟᱢ ᱠᱮᱫᱮᱭᱟ᱾ ᱦᱮᱸ, ᱚᱱᱠᱟ ᱜᱮ᱾ ᱵᱟᱝᱠᱷᱟᱱ ᱫᱚ ᱩᱱ ᱦᱤᱞᱳᱜ ᱫᱚ ᱵᱤᱪᱟᱹᱨ ᱞᱟᱹᱠᱛᱤ ᱛᱟᱦᱮᱸ ᱠᱟᱱ ᱛᱟᱠᱚᱣᱟ ᱥᱮ, ᱡᱮ ᱱᱩᱭ ᱜᱤᱫᱽᱨᱟᱹ ᱫᱚ ᱱᱩᱠᱤᱱ ᱵᱟᱨ ᱦᱚᱲ ᱛᱮᱜᱮ ᱠᱤᱱ ᱡᱟᱱᱟᱢ ᱞᱮᱫᱮᱭᱟ, ᱡᱮ ᱱᱚᱣᱟ ᱱᱩᱭ ᱜᱤᱫᱽᱨᱟᱹ ᱦᱚᱯᱚᱱ ᱛᱟᱞᱟ ᱨᱮᱫᱚ ᱦᱟᱹᱱᱤᱭᱟᱜ ᱦᱚᱸᱛᱚ ᱦᱚᱠᱫᱟᱨ ᱫᱚ ᱢᱮᱱᱟᱜ ᱛᱟᱭ ᱜᱮᱭᱟ ᱥᱮ᱾ ᱴᱷᱤᱠ᱾ ᱮᱵᱴᱮ ᱱᱩᱭ ᱫᱚ ᱟᱭᱳ ᱦᱚᱲ ᱠᱟᱱᱟᱭ, ᱛᱚ ᱱᱩᱭ ᱫᱚ ᱪᱤᱠᱟ ᱠᱟᱛᱮ ᱟᱹᱥᱩᱞᱮᱭᱟ? ᱡᱮ ᱡᱟᱦᱟᱸ ᱛᱤᱱᱟᱹᱜ ᱢᱤᱫᱴᱟᱝ ᱱᱤᱛᱚᱜ ᱫᱚ ᱦᱟᱸᱜ ᱛᱚ ᱟᱵᱮᱱ ᱴᱷᱮᱡ ᱜᱮ ᱚᱱᱟ ᱜᱩᱜᱩ ᱵᱷᱟᱹᱨᱤᱭᱟᱹ ᱟᱲᱟᱨ ᱢᱟ ᱟᱵᱮᱱ ᱴᱷᱮᱡ ᱜᱮᱛᱚ ᱪᱟᱯᱚᱜ ᱠᱟᱱᱟ ᱥᱮ? ᱦᱮᱸ, ᱱᱤᱛ ᱫᱚ ᱡᱚᱛᱚ ᱟᱹᱞᱤᱧ ᱜᱮᱠᱚ ᱪᱟᱯᱟᱲ ᱟᱠᱟᱫ ᱞᱤᱧᱟ᱾ ᱢᱟᱱᱮ ᱡᱮᱦᱮᱛᱩ ᱛᱤᱨᱞᱟᱹ ᱠᱟᱱᱟᱭ, ᱚᱠᱟ ᱥᱮᱫ ᱱᱟᱞᱦᱟ ᱛᱩᱢᱟᱹᱞᱮ ᱪᱟᱞᱟᱜᱼᱟ, ᱥᱟᱶᱛᱮ ᱟᱨᱚ ᱜᱤᱫᱽᱨᱟᱹ, ᱛᱟᱦᱚᱞᱮ ᱠᱷᱟᱡ ᱫᱚ ᱟᱵᱮᱱ ᱜᱮᱛᱚ ᱱᱤᱛᱚᱜ ᱦᱟᱢᱟᱞ ᱢᱟ ᱧᱩᱨᱟᱜ ᱵᱮᱱᱟ᱾ ᱦᱮᱸ, ᱱᱤᱛ ᱫᱚ ᱟᱹᱞᱤᱧ ᱜᱮ ᱧᱩᱨᱟᱜ ᱞᱤᱧᱟ᱾ ᱵᱟᱝᱠᱷᱟᱱ ᱫᱚ ᱩᱱ ᱦᱤᱞᱳᱜ ᱜᱮᱛᱚ ᱠᱚ ᱢᱮᱱ ᱠᱮᱭᱟ ᱡᱮ ᱛᱚᱵᱮ ᱜᱤᱫᱽᱨᱟᱹ ᱫᱚ ᱟᱡ ᱵᱟ ᱜᱮ ᱤᱫᱤᱭᱮᱭᱟ᱾ ᱵᱟᱝ ᱨᱮᱦᱚᱸ ᱡᱩᱫᱤ ᱟᱡ ᱵᱟ ᱡᱩᱫᱤ ᱵᱟᱭ ᱤᱫᱤᱭᱮᱭᱟ, ᱛᱟᱦᱚᱞᱮ ᱢᱤᱫᱴᱟᱝ ᱢᱟᱱᱛᱷᱞᱤ ᱡᱟᱦᱟᱱᱟᱜ ᱢᱤᱫᱴᱟᱝ, ᱦᱳᱭ, ᱦᱳᱭ, ᱯᱚᱭᱥᱟ ᱠᱚᱭ ᱮᱢᱚᱜᱼᱟ, ᱡᱮ ᱱᱩᱭ ᱜᱤᱫᱽᱨᱟᱹ ᱦᱚᱯᱚᱱᱟᱜ ᱡᱟᱦᱟᱸ, ᱦᱳᱭ, ᱠᱷᱚᱨᱪᱟ ᱠᱚ ᱠᱟᱱᱟ᱾ ᱴᱷᱤᱠ᱾ ᱛᱚ ᱚᱱᱟ ᱠᱚᱦᱚᱸ ᱵᱟᱠᱚ ᱵᱤᱪᱟᱹᱨ ᱞᱮᱫᱟ, ᱠᱷᱟᱹᱞᱤ ᱟᱠᱚᱣᱟᱜ ᱡᱟᱦᱟᱸ ᱢᱤᱫᱴᱟᱝ ᱱᱤᱡᱮᱨ ᱯᱚᱪᱷᱚᱱᱫᱚ ᱢᱚᱛᱚ ᱠᱚ ᱵᱤᱪᱟᱹᱨ ᱠᱮᱫᱟ ᱟᱨ ᱠᱚ ᱢᱩᱪᱟᱹᱫ ᱵᱟᱲᱟ ᱠᱮᱫᱟ᱾ ᱴᱷᱤᱠ᱾ ᱦᱮᱸ᱾ ᱦᱳᱭ, ᱟᱫᱚ ᱱᱚᱣᱟ ᱢᱩᱪᱟᱹᱫ ᱞᱤᱧ ᱢᱮᱛᱟ ᱵᱮᱱᱟ, ᱱᱤᱛᱚᱜ ᱛᱟᱦᱚᱞᱮ ᱟᱵᱮᱱ ᱟᱜᱟᱢᱤ ᱯᱚᱫᱚᱠᱷᱮᱯ ᱪᱮᱫ ᱵᱮᱱ ᱦᱟᱛᱟᱣ ᱞᱟᱹᱜᱤᱫ? ᱥᱳᱥᱟᱞ ᱢᱤᱰᱤᱭᱟ ᱨᱮᱢᱟ ᱦᱚᱸᱜᱼᱚᱭ ᱵᱮᱱ ᱦᱚᱦᱚᱣᱟᱫ ᱞᱤᱧᱟ, ᱠᱟᱛᱷᱟ ᱵᱮᱱ ᱨᱚᱲ ᱠᱮᱜᱼᱟ, ᱫᱤᱥᱚᱢ ᱦᱚᱲ ᱠᱚ ᱟᱸᱡᱚᱢᱮᱜᱼᱟ᱾ ᱟᱵᱮᱱ ᱠᱤ ᱟᱭᱤᱱᱚᱛᱚ ᱡᱟᱦᱟᱱᱟᱜ ᱯᱚᱫᱚᱠᱷᱮᱯ ᱵᱮᱱ ᱦᱟᱛᱟᱣᱟ, ᱥᱮ ᱫᱤᱥᱚᱢ ᱦᱚᱲ ᱴᱷᱮᱡ ᱜᱮ ᱱᱚᱣᱟ ᱡᱚᱵᱟᱵ ᱮᱢᱚᱜ ᱞᱟᱹᱜᱤᱫ ᱥᱳᱥᱟᱞ ᱢᱤᱰᱤᱭᱟ ᱨᱮ ᱠᱟᱛᱷᱟ ᱵᱮᱱ ᱫᱚᱦᱚ ᱠᱮᱜᱼᱟ, ᱥᱮ ᱪᱮᱫ ᱵᱮᱱ ᱪᱮᱠᱟᱭ ᱞᱟᱹᱜᱤᱫᱚᱜ ᱠᱟᱱᱟ? ᱟᱜᱟᱢᱤ ᱠᱤ ᱡᱟᱦᱟᱱᱟᱜ ᱵᱮᱱ ᱪᱮᱠᱟᱭ ᱞᱟᱹᱜᱤᱫᱚᱜ ᱠᱟᱱᱟ? ᱟᱹᱞᱤᱧ ᱫᱚ ᱱᱤᱛᱚᱜ ᱫᱚ ᱱᱚᱣᱟ ᱜᱮᱞᱤᱧ ᱢᱮᱱᱟ ᱡᱮ ᱩᱱ ᱦᱤᱞᱳᱜ ᱡᱟᱦᱟᱸ ᱡᱚᱛᱚ ᱠᱤᱪᱷᱩ ᱡᱳᱨ ᱡᱚᱵᱚᱨ ᱠᱟᱛᱮ ᱜᱮ ᱦᱩᱭᱱᱟ, ᱛᱚ ᱱᱚᱣᱟ ᱨᱮᱢᱟ ᱟᱹᱞᱤᱧ ᱢᱟ ᱨᱮᱵᱮᱱ ᱢᱟ ᱵᱟᱹᱱᱩᱜ ᱞᱤᱧ᱾ ᱛᱚ ᱟᱹᱞᱤᱧ ᱫᱚ ᱱᱚᱣᱟ ᱜᱮᱞᱤᱧ ᱢᱮᱱᱟ ᱡᱮ ᱱᱩᱠᱩ ᱡᱟᱦᱟᱸ ᱛᱤᱱᱟᱹᱜ ᱩᱱ ᱦᱤᱞᱳᱜ ᱯᱟᱨᱜᱟᱱᱟ ᱠᱚ ᱛᱟᱦᱮᱸ ᱠᱟᱱᱟ, ᱫᱤᱥᱚᱢ ᱦᱚᱲ ᱛᱟᱞᱟᱨᱮ ᱱᱚᱣᱟ ᱜᱮ ᱱᱮᱦᱚᱨ ᱞᱤᱧ ᱫᱚᱦᱚᱭᱟ ᱡᱮ ᱱᱩᱠᱩ ᱯᱟᱨᱜᱟᱱᱟ ᱡᱟᱦᱟᱸ ᱠᱚᱨᱮ ᱠᱚ ᱵᱤᱪᱟᱹᱨᱟ, ᱱᱩᱠᱩ ᱡᱮᱢᱚᱱ ᱟᱠᱚ ᱩᱱᱠᱩ ᱫᱤᱥᱚᱢ ᱦᱚᱲ ᱛᱟᱞᱟ ᱴᱷᱮᱡ ᱜᱮ ᱡᱮᱢᱚᱱ ᱟᱠᱚ ᱚᱱᱟ ᱵᱤᱪᱟᱹᱨ ᱨᱮᱱᱟᱜ ᱡᱚᱵᱟᱵ ᱡᱮᱢᱚᱱ ᱠᱚ ᱧᱟᱢ ᱢᱟ᱾ ᱡᱮᱢᱚᱱ ᱟᱹᱞᱤᱧ ᱴᱷᱮᱱ ᱱᱚᱝᱠᱟ ᱡᱳᱨ ᱡᱚᱵᱚᱥᱛᱤ ᱵᱤᱪᱟᱹᱨ ᱦᱩᱭ ᱠᱟᱱᱟ, ᱱᱚᱣᱟ ᱫᱚ ᱟᱹᱞᱤᱧ ᱫᱚ ᱵᱟᱹᱞᱤᱧ ᱠᱩᱥᱤ ᱟᱠᱟᱫᱟ ᱮᱠᱟᱞ ᱜᱮ᱾ ᱛᱚ ᱟᱹᱞᱤᱧ ᱦᱚᱸ ᱢᱤᱫᱴᱟᱝ ᱱᱩᱠᱩ ᱪᱮᱛᱟᱱ ᱨᱮ ᱢᱤᱫᱴᱟᱝ ᱯᱚᱫᱚᱠᱷᱮᱯ ᱦᱟᱛᱟᱣ ᱥᱟᱱᱟᱭᱮᱫ ᱞᱤᱧᱟ᱾ ᱱᱩᱠᱩ ᱡᱩᱫᱤ ᱠᱚ ᱛᱟᱦᱮᱱᱟ, ᱛᱚ ᱱᱩᱠᱩ ᱫᱚᱠᱚ ᱚᱱᱠᱟᱭ ᱜᱮᱭᱟ, ᱡᱮᱦᱮᱛᱩ ᱱᱩᱠᱩᱣᱟᱜ ᱫᱚ ᱢᱤᱫᱴᱟᱝ ᱦᱮᱵᱤᱴ ᱦᱩᱭ ᱠᱟᱱ ᱛᱟᱠᱚᱣᱟ᱾ ᱴᱷᱤᱠ, ᱴᱷᱤᱠ, ᱴᱷᱤᱠ᱾ ᱛᱚ ᱚᱱᱟᱜᱮ ᱟᱹᱞᱤᱧ ᱫᱚ ᱛᱟᱭᱚᱢ ᱵᱤᱫᱟᱹᱞ ᱞᱤᱧ ᱩᱭᱦᱟᱹᱨ ᱟᱠᱟᱫᱼᱟ ᱡᱮ ᱱᱩᱠᱩ ᱡᱩᱫᱤ ᱠᱚ ᱡᱚᱛᱚ ᱫᱤᱱ ᱠᱚ ᱛᱟᱦᱮᱱᱟ, ᱛᱚᱛᱚ ᱫᱤᱱ ᱫᱚ ᱱᱩᱠᱩ ᱫᱚ ᱱᱚᱝᱠᱟ ᱜᱮ ᱱᱟᱦᱟᱪᱟᱨ ᱠᱚ ᱪᱟᱹᱞᱩᱭᱟ᱾ ᱫᱤᱥᱚᱢ ᱦᱚᱲ ᱴᱷᱮᱱ ᱦᱚᱸ ᱱᱚᱣᱟ ᱜᱮᱞᱤᱧ ᱱᱮᱦᱚᱨᱚᱜᱼᱟ ᱡᱮ ᱱᱩᱠᱩ ᱦᱚᱲ ᱡᱟᱦᱟᱸ ᱨᱮᱠᱚ ᱧᱟᱢ ᱠᱚᱣᱟ, ᱡᱮᱢᱚᱱ ᱱᱩᱠᱩ ᱫᱚ ᱵᱟᱹᱲᱤᱡ ᱱᱚᱡᱚᱨ ᱛᱮᱜᱮ ᱡᱮᱢᱚᱱ ᱠᱚ ᱠᱚᱭᱚᱜ ᱠᱚᱢᱟ᱾ ᱟᱪᱪᱷᱟ᱾ ᱟᱪᱪᱷᱟ᱾ ᱦᱮᱸ᱾ ᱟᱨ ᱟᱜᱟᱢᱤ ᱡᱩᱫᱤ ᱟᱵᱮᱱ ᱚᱱᱠᱟ ᱵᱮᱱ ᱩᱭᱦᱟᱹᱨᱮᱜᱼᱟ ᱡᱮ ᱯᱨᱚᱥᱟᱥᱚᱱᱤᱠ ᱯᱚᱫᱚᱠᱷᱮᱯ ᱦᱚᱸᱵᱮᱱ ᱦᱟᱛᱟᱣ ᱫᱟᱲᱮᱭᱟᱜᱼᱟ᱾ ᱟᱹᱞᱤᱧ ᱫᱚ ᱚᱱᱟ ᱤᱭᱟᱹ ᱨᱮᱜᱮ ᱢᱮᱱᱟᱜ ᱞᱤᱧᱟ ᱦᱟᱸᱜ, ᱠᱩᱨᱩᱢᱩᱴᱩ ᱨᱮᱜᱮ᱾ ᱡᱩᱫᱤ ᱱᱚᱣᱟ ᱥᱳᱥᱟᱞ ᱢᱤᱰᱤᱭᱟ ᱛᱮ ᱡᱩᱫᱤ ᱱᱩᱠᱩ ᱡᱚᱵᱟᱵ ᱠᱚ ᱡᱩᱫᱤ ᱵᱟᱠᱚ ᱧᱟᱢᱟ, ᱛᱚᱠᱷᱚᱱ ᱟᱹᱞᱤᱧ ᱫᱚ ᱵᱟᱫᱽᱫᱷᱚ ᱛᱮ ᱢᱟᱱᱮ ᱦᱟᱛᱟᱣ ᱜᱮ ᱦᱩᱭᱩᱜ ᱛᱟᱹᱞᱤᱧᱟ᱾ ᱴᱷᱤᱠ᱾ ᱦᱳᱭ᱾ ᱦᱳᱭ, ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚᱱ, ᱵᱟᱨᱭᱟ ᱢᱟᱹᱱᱢᱤ ᱚᱠᱟ ᱱᱟᱠᱷᱟ ᱨᱮᱠᱤᱱ ᱛᱟᱦᱮᱸ ᱠᱟᱱ, ᱡᱟᱦᱟᱸ ᱫᱚ ᱫᱷᱟᱹᱨᱛᱤ ᱡᱟᱠᱟᱛ ᱨᱮᱱᱟᱜ ᱚᱠᱟ ᱠᱚᱪᱟ ᱨᱮᱪᱚᱝ, ᱩᱱᱠᱤᱱ ᱚᱠᱟ ᱞᱮᱠᱟ ᱨᱮᱠᱤᱱ ᱧᱤᱨ ᱥᱩᱨ ᱮᱱᱟ ᱟᱨ ᱱᱤᱛᱚᱜ ᱠᱚ ᱵᱟᱯᱞᱟ ᱠᱟᱫ ᱠᱤᱱᱟᱹ᱾ ᱟᱹᱠᱤᱱ ᱢᱚᱫᱽᱫᱷᱮ ᱯᱷᱳᱱ ᱛᱟᱦᱮᱸ ᱠᱟᱱᱟ, ᱡᱟᱦᱟᱸ ᱞᱮᱠᱟ ᱜᱮ ᱛᱟᱦᱮᱸ ᱠᱟᱱ, ᱢᱮᱱᱠᱷᱟᱱ ᱵᱟᱯᱞᱟ ᱠᱟᱫ ᱠᱤᱱᱟᱹ ᱠᱚ ᱡᱚᱵᱚᱨ ᱛᱮ, ᱱᱚᱣᱟ ᱫᱚ ᱥᱟᱹᱨᱤ ᱠᱟᱛᱷᱟ ᱠᱟᱱᱟ᱾ ᱛᱚ ᱱᱚᱣᱟ ᱛᱤᱱᱟᱹᱜ ᱜᱟᱱ ᱡᱩᱛ ᱟᱠᱟᱱᱟ, ᱯᱟᱨᱜᱟᱱᱟᱣᱟᱜ ᱡᱟᱦᱟᱸ ᱠᱟᱛᱷᱟ ᱠᱚ ᱞᱟᱹᱭ ᱠᱮᱜᱼᱟ, ᱟᱨ ᱠᱟᱹᱴᱤᱡ ᱤᱧ ᱞᱟᱹᱭ ᱟᱵᱚᱱᱟ, ᱱᱟᱥᱮᱱᱟᱜ ᱦᱤᱱᱴᱥ ᱛᱮᱧ ᱞᱟᱹᱭ ᱟᱵᱚᱱᱟ᱾ ᱡᱟᱦᱟᱸᱭ ᱥᱩᱵᱳᱫᱷ ᱢᱩᱨᱢᱩ ᱜᱚᱢᱠᱮ ᱠᱟᱱᱟᱭ, ᱱᱩᱭ ᱫᱚ ᱦᱟᱸᱜ ᱥᱟᱶᱛᱟ ᱟᱵᱮᱱ ᱦᱚᱸᱭ ᱪᱤᱱᱦᱟᱹᱣᱮᱭᱟ᱾ ᱡᱟᱦᱟᱸ ᱫᱚ ᱵᱮᱥ ᱠᱤᱪᱷᱩ ᱫᱤᱱ ᱢᱟᱲᱟᱝ ᱡᱚᱠᱷᱚᱱ ᱦᱩᱲᱩ ᱠᱚᱠᱚ ᱨᱟᱠᱟᱵᱮᱫ ᱛᱟᱦᱮᱸ ᱠᱟᱱᱟ, ᱦᱩᱲᱩ ᱠᱚᱠᱚ ᱤᱨᱮᱫ ᱛᱟᱦᱮᱸ ᱠᱟᱱᱟ, ᱯᱩᱨᱩᱞᱤᱭᱟᱹ ᱡᱮᱞᱟ ᱜᱮ ᱯᱟᱲᱟᱜᱼᱟ, ᱯᱟᱞᱮᱱ ᱠᱟᱥᱤᱯᱩᱨ ᱛᱷᱟᱱᱟ ᱠᱟᱱᱟ, ᱡᱟᱦᱟᱸ ᱫᱚ ᱟᱥᱚᱱᱵᱩᱱᱤ ᱟᱛᱳ ᱨᱮ ᱡᱟᱦᱟᱸ ᱢᱤᱫ ᱜᱷᱚᱴᱚᱱᱟ ᱜᱷᱚᱴᱟᱣ ᱞᱮᱱᱟ, ᱡᱟᱦᱟᱸ ᱫᱚ ᱯᱩᱨᱟᱹ ᱦᱩᱲᱩ ᱩᱫᱩᱜ ᱟᱫ ᱵᱚᱱ ᱛᱟᱦᱮᱸ ᱠᱟᱱᱟᱭ ᱥᱟᱶᱛᱟ ᱮᱵᱷᱮᱱ, ᱡᱟᱦᱟᱸ ᱫᱚ ᱠᱷᱮᱛ ᱨᱮᱜᱮ ᱛᱟᱦᱮᱸᱭᱮᱱᱟ, ᱥᱮᱭᱟᱭᱮᱱ ᱛᱟᱠᱚᱣᱟ᱾ ᱚᱱᱟᱴᱟᱜ ᱜᱷᱚᱴᱚᱱᱟ ᱨᱮᱦᱚᱸ ᱠᱤᱱᱛᱩ ᱥᱩᱵᱳᱫᱷ ᱢᱩᱨᱢᱩ ᱫᱚ ᱤᱱᱵᱷᱚᱞᱵᱷ ᱮ ᱛᱟᱦᱮᱸ ᱠᱟᱱᱟ᱾ ᱚᱱᱟ ᱮᱠᱷᱚᱱ ᱦᱚᱸ ᱡᱷᱩᱞᱟᱹᱣ ᱨᱮᱜᱮ ᱢᱮᱱᱟᱜᱼᱟ, ᱟᱹᱣᱨᱤ ᱥᱚᱢᱟᱫᱷᱟᱱᱚᱜᱼᱟ᱾ ᱯᱟᱞᱮᱱ ᱩᱱᱤ ᱥᱩᱵᱳᱫᱷ ᱦᱟᱸᱥᱫᱟ ᱜᱮ, ᱢᱮᱱᱠᱷᱟᱱ ᱯᱟᱸᱡᱟᱭᱮᱭᱟ ᱵᱚᱱ, ᱛᱚᱞᱟᱥᱮᱭᱟ ᱵᱚᱱ᱾ ᱟᱨ ᱜᱚᱢᱠᱮᱭ ᱞᱟᱹᱭ ᱠᱮᱜᱼᱟ, ᱡᱚᱛ ᱵᱷᱳᱨ ᱱᱩᱠᱩ ᱠᱚ ᱛᱟᱦᱮᱱᱟ, ᱥᱟᱶᱛᱟ ᱨᱮᱱᱟᱜ ᱵᱤᱪᱟᱹᱨ ᱫᱚ ᱚᱱᱠᱟ ᱜᱮ ᱪᱟᱞᱟᱜᱼᱟ᱾ ᱚᱱᱟ ᱠᱷᱟᱹᱛᱤᱨ ᱟᱡ ᱮ ᱢᱮᱱᱮᱜᱼᱟ, ᱱᱚᱝᱠᱟᱱ ᱯᱟᱨᱜᱟᱱᱟ ᱠᱚ ᱡᱩᱫᱤ ᱱᱩᱠᱩ ᱠᱚ ᱛᱟᱦᱮᱱᱟ, ᱩᱱᱠᱩ ᱫᱚ ᱵᱟᱹᱲᱤᱡ ᱱᱚᱡᱚᱨ ᱛᱮᱜᱮ ᱵᱚᱱ ᱧᱮᱞ ᱠᱚᱢᱟ, ᱠᱟᱨᱚᱱ ᱱᱩᱠᱩ ᱫᱚ ᱥᱟᱹᱦᱤᱭᱟᱜ ᱫᱚ ᱵᱟᱠᱚ ᱵᱤᱪᱟᱹᱨ ᱫᱟᱲᱮᱭᱟᱜᱼᱟ᱾ ᱟᱨ ᱡᱩᱫᱤ ᱥᱟᱹᱦᱤᱭᱟᱜ ᱠᱚ ᱵᱤᱪᱟᱹᱨ ᱟᱠᱟᱜᱼᱟ, ᱛᱟᱦᱚᱞᱮ ᱦᱤᱡᱩᱜ ᱢᱟᱠᱚ ᱥᱳᱥᱟᱞ ᱢᱤᱰᱤᱭᱟ ᱨᱮ, ᱥᱟᱶᱛᱟ ᱮᱵᱷᱮᱱ ᱢᱮᱱᱟᱭᱟ, ᱵᱤᱫᱩ ᱪᱟᱸᱫᱟᱱ ᱤᱭᱩᱴᱩᱵᱽ ᱪᱮᱱᱮᱞ, ᱟᱨᱚ ᱟᱭᱢᱟ ᱜᱟᱱ ᱤᱭᱩᱴᱩᱵᱟᱨ ᱠᱚ ᱢᱮᱱᱟᱜ ᱠᱚᱣᱟ, ᱦᱤᱡᱩᱜ ᱢᱟᱠᱚ, ᱟᱞᱮ ᱠᱚ ᱢᱮᱱᱟᱜ ᱞᱮᱭᱟ᱾ ᱠᱟᱨᱚᱱ ᱠᱟᱛᱷᱟ ᱠᱤᱱ ᱨᱟᱠᱟᱵ ᱠᱮᱜᱼᱟ ᱱᱩᱠᱤᱱ, ᱱᱚᱣᱟ ᱨᱮᱱᱟᱜ ᱟᱸᱜᱤᱵᱷᱟᱨ, ᱱᱚᱣᱟ ᱨᱮᱱᱟᱜ ᱫᱟᱭᱵᱷᱟᱨ ᱫᱚ ᱱᱩᱭ ᱡᱟᱦᱟᱸᱭ ᱠᱚᱱᱤᱠᱟ ᱢᱟᱹᱡᱷᱤ ᱟᱨ ᱱᱩᱭ ᱡᱟᱦᱟᱸᱭ ᱢᱤᱴᱷᱩᱱ ᱠᱤᱥᱠᱩ, ᱱᱩᱠᱤᱱ ᱜᱮ ᱱᱚᱣᱟ ᱨᱮᱱᱟᱜ ᱟᱸᱜᱤᱵᱷᱟᱨ ᱫᱚᱠᱤᱱ ᱦᱟᱛᱟᱣᱟ ᱱᱚᱣᱟ ᱵᱷᱤᱰᱤᱭᱳ ᱨᱮᱱᱟᱜ ᱫᱚ᱾ ᱢᱮᱱᱠᱷᱟᱱ ᱥᱟᱶᱛᱟ ᱮᱵᱷᱮᱱᱮ ᱛᱩᱢᱟᱹᱞᱮᱜᱼᱟ, ᱠᱟᱛᱷᱟᱭ ᱨᱟᱠᱟᱵᱮᱜᱼᱟ, ᱢᱮᱱᱠᱷᱟᱱ ᱫᱮ ᱫᱮᱞᱟ ᱦᱤᱡᱩᱜ ᱛᱟᱵᱚᱱ ᱯᱮ, ᱡᱟᱦᱟᱸᱭ ᱯᱟᱨᱜᱟᱱᱟ ᱠᱚᱯᱮ ᱵᱤᱪᱟᱹᱨ ᱟᱠᱟᱜᱼᱟ, ᱟᱯᱮ ᱦᱚᱸ ᱥᱚᱫᱚᱨ ᱛᱟᱵᱚᱱ ᱯᱮ ᱱᱚᱣᱟ ᱛᱤᱱᱟᱹᱜ ᱜᱟᱱ ᱥᱟᱹᱨᱤ ᱟᱠᱟᱱᱟ ᱟᱨ ᱱᱚᱣᱟ ᱥᱟᱹᱨᱤ ᱜᱮ ᱢᱚᱡᱽ ᱯᱮ ᱵᱤᱪᱟᱹᱨ ᱠᱟᱜᱼᱟ ᱢᱮᱱᱛᱮ ᱯᱨᱚᱢᱟᱱ ᱛᱟᱵᱚᱱ ᱯᱮ, ᱡᱟᱦᱟᱸ ᱱᱩᱠᱤᱱ ᱮᱞᱤᱜᱮᱥᱚᱱ ᱠᱤᱱ ᱞᱟᱜᱟᱣ ᱠᱮᱜᱼᱟ᱾ ᱛᱚ ᱴᱷᱤᱠ ᱜᱮᱭᱟ, ᱢᱟ ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱛᱮᱦᱮᱧᱟᱜ ᱡᱟᱦᱟᱸ ᱱᱚᱝᱠᱟᱱᱟᱜ ᱵᱷᱤᱰᱤᱭᱳ ᱟᱹᱰᱤ ᱢᱟᱨᱟᱝ ᱢᱤᱫᱴᱮᱱ ᱠᱷᱟᱛᱟᱨᱱᱟᱠ ᱟᱵᱚᱣᱟᱜ ᱥᱟᱶᱛᱟ ᱞᱟᱹᱜᱤᱫ ᱛᱮ ᱡᱟᱦᱟᱸ ᱵᱮᱱᱟᱣ ᱟᱠᱟᱱ, ᱟᱨ ᱱᱚᱝᱠᱟ ᱦᱟᱯᱮᱱ ᱫᱤᱱ ᱟᱨ ᱮᱴᱟᱜ ᱦᱚᱲ ᱴᱷᱮᱱ ᱚᱱᱠᱟ ᱧᱟᱢ ᱠᱟᱛᱮ ᱡᱳᱨ ᱢᱳᱨ ᱛᱮ ᱵᱟᱯᱞᱟ ᱡᱟᱛᱮ ᱵᱟᱝ ᱦᱩᱭᱩᱜ ᱢᱟ᱾ ᱠᱟᱨᱚᱱ ᱡᱟᱦᱟᱸ ᱵᱟᱯᱞᱟ ᱫᱚ ᱦᱩᱭᱩᱜᱼᱟ, ᱟᱹᱰᱤ ᱢᱟᱨᱟᱝ ᱢᱤᱫᱴᱮᱱ ᱥᱩᱞᱩᱠ ᱥᱟᱹᱜᱟᱹᱭ ᱠᱟᱱᱟ᱾ ᱟᱹᱠᱤᱱ ᱢᱚᱫᱽᱫᱷᱮ ᱟᱹᱰᱤ ᱢᱟᱨᱟᱝ ᱢᱤᱫᱴᱮᱱ ᱢᱤᱞᱚᱱ ᱥᱤᱠᱲᱤ ᱠᱟᱱᱟ᱾ ᱟᱹᱠᱤᱱ ᱠᱤᱱ ᱥᱚᱝᱥᱟᱨ ᱫᱟᱲᱮᱭᱟᱜᱼᱟ, ᱟᱹᱠᱤᱱ ᱠᱤᱱ ᱜᱤᱫᱟᱹᱨ ᱯᱤᱫᱟᱹᱨ ᱠᱚᱣᱟ, ᱟᱜᱟᱢᱤ ᱯᱨᱚᱡᱚᱱᱢᱚ ᱞᱟᱹᱜᱤᱫ ᱠᱤᱱ ᱪᱤᱱᱛᱟᱹᱭᱟ᱾ ᱢᱮᱱᱠᱷᱟᱱ ᱡᱚᱵᱚᱨ ᱠᱟᱛᱮᱢ ᱵᱟᱯᱞᱟ ᱠᱤᱱᱟᱹ, ᱱᱚᱣᱟ ᱥᱚᱝᱥᱟᱨ ᱴᱮᱠᱟᱜᱼᱟ ᱛᱚ? ᱱᱚᱣᱟ ᱥᱚᱝᱥᱟᱨ ᱱᱟᱯᱟᱭ ᱛᱟᱦᱮᱱᱟ ᱛᱚ? ᱯᱟᱨᱜᱟᱱᱟ ᱠᱚ ᱠᱟᱹᱴᱤᱡ ᱟᱵᱚᱣᱟᱜ IQ ᱨᱮᱵᱚᱱ ᱪᱤᱱᱛᱟᱹᱭ ᱛᱟᱵᱚᱱ ᱢᱟ᱾ ᱛᱚ ᱥᱟᱶᱛᱟ ᱮᱵᱷᱮᱱ ᱮᱵᱮᱞᱮᱵᱮᱞ ᱢᱮᱱᱟᱭᱟ, ᱟᱵᱚ ᱵᱚᱱ ᱦᱚᱦᱚ ᱫᱟᱲᱮᱭᱟᱭᱟ᱾ ᱞᱟᱹᱭ ᱠᱮᱫ ᱜᱮᱭᱟᱭ, ᱱᱚᱣᱟ ᱵᱷᱤᱰᱤᱭᱳ ᱨᱮᱱᱟᱜ ᱡᱟᱦᱟᱸ ᱛᱤᱱᱟᱹᱜ ᱟᱸᱜᱤᱵᱷᱟᱨ, ᱱᱚᱣᱟ ᱫᱚ ᱱᱩᱠᱤᱱ ᱵᱟᱱᱟ ᱦᱚᱲ ᱪᱮᱛᱟᱱ ᱨᱮ᱾ ᱛᱚ ᱥᱚᱢᱟᱡᱽ ᱨᱮᱱ ᱡᱟᱦᱟᱸ ᱛᱤᱱᱟᱹᱜ ᱜᱟᱹᱠᱷᱩᱲᱤᱭᱟᱹ ᱠᱚ ᱡᱟᱦᱟᱸᱭ ᱢᱮᱱᱟᱜ ᱯᱮᱭᱟ, ᱜᱟᱛᱮ ᱜᱟᱶᱛᱟ ᱥᱚᱝᱜᱚᱴᱷᱚᱱ ᱨᱮᱱ ᱡᱟᱦᱟᱸᱭ ᱱᱮᱛᱟ ᱠᱚ, ᱯᱟᱨᱜᱟᱱᱟ ᱠᱚ ᱢᱮᱱᱟᱜ ᱯᱮᱭᱟ, ᱟᱵᱚ ᱞᱟᱦᱟᱜ ᱛᱟᱵᱚᱱ ᱯᱮ᱾ ᱱᱚᱝᱠᱟᱱᱟᱜ ᱵᱤᱪᱟᱹᱨ ᱚᱠᱟᱴᱟᱜ ᱡᱟᱭᱜᱟ ᱨᱮᱵᱚᱱ ᱤᱫᱤ ᱞᱮᱠᱷᱟᱱ ᱟᱵᱚ ᱵᱮᱥ, ᱟᱨ ᱱᱚᱝᱠᱟᱱ ᱡᱟᱦᱟᱸᱭ ᱴᱚᱨᱪᱟᱨᱚᱜ ᱠᱟᱱ, ᱱᱟᱦᱟᱪᱟᱨᱚᱜ ᱠᱟᱱ, ᱱᱩᱠᱩ ᱠᱚ ᱥᱩᱨᱟᱦᱟ ᱵᱚᱱ ᱮᱢ ᱫᱟᱲᱮᱭᱟᱠᱚᱣᱟ᱾ ᱛᱚ ᱱᱚᱣᱟ ᱠᱚ ᱟᱨᱫᱟᱥ ᱫᱚᱦᱚ ᱠᱟᱛᱮᱫ, ᱩᱱᱠᱩ ᱢᱟᱹᱡᱷᱤ ᱵᱟᱵᱟ ᱴᱷᱮᱱ, ᱩᱱᱠᱩ ᱯᱟᱨᱜᱟᱱᱟ ᱵᱟᱵᱟ ᱴᱷᱮᱱ, ᱡᱟᱦᱟᱸᱭ ᱠᱚ ᱥᱚᱛᱮ ᱥᱚᱛ ᱥᱟᱶᱛᱟ ᱞᱟᱹᱜᱤᱫ ᱵᱚᱱ ᱵᱤᱪᱟᱹᱨᱮᱜᱼᱟ, ᱩᱱᱠᱩ ᱜᱟᱛᱮ ᱜᱟᱶᱛᱟ ᱥᱚᱝᱜᱚᱴᱷᱚᱱ ᱨᱮᱱ ᱟᱹᱭᱩᱨᱤᱭᱟᱹ ᱠᱚ, ᱱᱮᱛᱟ ᱠᱚ, ᱢᱟ ᱱᱚᱣᱟ ᱠᱚ ᱧᱮᱞ ᱛᱟᱵᱚᱱ ᱯᱮ᱾ ᱟᱨ ᱟᱵᱚᱣᱟᱜ ᱥᱟᱶᱛᱟ ᱡᱩᱫᱤ ᱵᱟᱧᱪᱟᱣ ᱥᱟᱱᱟᱭᱮᱫ ᱵᱚᱱᱟ, ᱥᱚᱴᱷᱤᱠᱟᱜ ᱵᱤᱪᱟᱹᱨ ᱛᱟᱵᱚᱱ ᱯᱮ ᱟᱨ ᱞᱟᱦᱟ ᱦᱤᱡᱩᱜ ᱛᱟᱵᱚᱱ ᱯᱮ᱾ ᱦᱳᱭ, ᱢᱟ ᱱᱚᱣᱟ ᱠᱚ ᱟᱨᱫᱟᱥ ᱫᱚᱦᱚ ᱠᱟᱛᱮᱫ ᱱᱩᱠᱤᱱ ᱵᱟᱱᱟ ᱦᱚᱲ ᱚᱠᱟ ᱡᱟᱭᱜᱟ ᱠᱤᱱ ᱞᱟᱦᱟᱭᱮᱜᱼᱟ ᱟᱜᱟᱢᱤ ᱯᱚᱫᱚᱠᱷᱮᱯ, ᱱᱚᱣᱟ ᱟᱵᱚ ᱛᱟᱲᱟᱜ ᱨᱮ ᱛᱟᱺᱜᱤ ᱨᱮᱵᱚᱱ ᱛᱟᱦᱮᱱᱟ᱾ ᱟᱨ ᱯᱟᱨᱜᱟᱱᱟ ᱠᱚ ᱪᱮᱫ ᱠᱚ ᱪᱮᱠᱟ ᱞᱟᱹᱜᱤᱫᱚᱜ ᱠᱟᱱᱟ, ᱱᱚᱣᱟ ᱦᱚᱸᱵᱚᱱ ᱧᱮᱞᱟ, ᱩᱴᱤ ᱩᱴᱤ ᱵᱚᱱ ᱯᱟᱸᱡᱟᱭᱟ᱾ ᱟᱨ ᱱᱚᱣᱟ ᱠᱚ ᱞᱟᱹᱭ ᱵᱟᱲᱟ ᱠᱟᱛᱮᱫ ᱜᱮ ᱥᱟᱱᱟᱢ ᱫᱤᱥᱚᱢ ᱦᱚᱲ ᱠᱚ ᱟᱹᱰᱤ ᱟᱭᱢᱟ ᱜᱩᱱ ᱢᱟᱱᱟᱣ ᱥᱟᱨᱦᱟᱣ, ᱟᱞᱟ ᱥᱟᱨᱦᱮᱫ ᱡᱚᱦᱟᱨ ᱪᱟᱞ ᱠᱟᱛᱮᱫ ᱛᱮᱦᱮᱧᱟᱜ ᱱᱚᱣᱟ ᱠᱟᱛᱷᱟ ᱱᱚᱰᱮ ᱜᱤᱧ ᱢᱩᱪᱟᱹᱫ ᱠᱮᱜᱼᱟ᱾ ᱛᱟᱭᱚᱢ ᱫᱟᱨᱟᱢ ᱟᱨᱚ ᱵᱚᱱ ᱦᱤᱡᱩᱜᱼᱟ ᱱᱩᱠᱤᱱᱟᱜ ᱟᱜᱟᱢ ᱰᱟᱦᱟᱨ ᱯᱟᱸᱡᱟ ᱞᱟᱹᱜᱤᱫ ᱛᱮ ᱪᱮᱫ ᱞᱮᱠᱟᱱ ᱯᱚᱫᱚᱠᱷᱮᱯ ᱦᱟᱛᱟᱜ ᱠᱟᱱᱟ ᱞᱟᱦᱟ ᱥᱮᱱ᱾ ᱦᱳᱭ ᱢᱟ ᱜᱚᱢᱠᱮ, ᱡᱚᱦᱟᱨ ᱜᱮ ᱱᱤᱛ ᱫᱷᱟᱹᱵᱤᱡ ᱛᱮ᱾ ᱦᱮᱸ, ᱡᱚᱦᱟᱨ ᱜᱮ᱾